ᱦᱩᱭ ᱟᱠᱟᱱᱟ᱾ ᱟᱨ ᱡᱟᱦᱟᱸ ᱛᱤᱱᱟᱹᱝ ᱜᱮ ᱛᱮᱦᱮᱧ ᱵᱚᱱ ᱜᱟᱞᱚᱪᱟ, ᱥᱟᱱᱟᱢ ᱠᱚ ᱥᱟᱹᱜᱩᱱ ᱫᱟᱨᱟᱢ ᱴᱚᱯᱤᱠ ᱨᱮ ᱤᱫᱤ ᱠᱟᱛᱮᱫ ᱵᱚᱱ ᱜᱟᱞᱚᱪᱟ᱾ ᱟᱨ ᱱᱤᱛᱚᱜ ᱫᱚ ᱟᱹᱰᱤ ᱡᱳᱨ ᱴᱨᱮᱰᱤᱥᱚᱱᱟᱞ ᱪᱟᱞᱟᱜ ᱠᱟᱱᱟ ᱡᱤᱞ ᱡᱚᱢ ᱨᱮᱱᱟᱝ᱾ ᱟᱨ ᱱᱚᱣᱟ ᱰᱤᱥᱮᱢᱵᱚᱨ ᱢᱟᱹᱦᱱᱟᱹ ᱨᱮ ᱡᱤᱞ ᱡᱚᱢ ᱨᱮ ᱟᱹᱰᱤ ᱠᱩᱨᱩᱢᱩᱴᱩ ᱟᱹᱛᱩ ᱴᱚᱞᱟ ᱠᱚᱲᱟ ᱠᱚᱦᱚᱸ ᱠᱚ ᱥᱟᱯᱲᱟᱣᱮᱫᱼᱟ, ᱥᱟᱡᱟᱣᱮᱫᱼᱟ ᱠᱚ᱾ ᱟᱨ ᱱᱚᱣᱟ ᱨᱮ ᱥᱟᱱᱟᱢ ᱯᱮᱲᱟ ᱠᱚᱠᱚ ᱥᱟᱹᱜᱩᱱ ᱫᱟᱨᱟᱢᱮᱫ ᱠᱚᱣᱟ᱾ ᱚᱱᱠᱟᱜᱮ ᱟᱯᱮ ᱠᱚᱦᱚᱸ ᱱᱚᱣᱟ ᱵᱷᱤᱰᱤᱭᱳ ᱨᱮ ᱥᱟᱹᱜᱩᱱ ᱫᱟᱨᱟᱢᱮᱫ ᱯᱮᱭᱟ, ᱛᱟᱠᱤ ᱛᱮᱦᱮᱧ ᱱᱚᱣᱟ ᱵᱷᱤᱰᱤᱭᱳ ᱨᱮ ᱦᱮᱡ ᱠᱟᱛᱮᱫ ᱟᱯᱮ ᱱᱚᱰᱮ ᱠᱷᱚᱱ ᱠᱤᱪᱷᱩ ᱜᱟᱱ ᱡᱤᱱᱤᱥ ᱪᱮᱫ ᱠᱟᱛᱮᱫ ᱪᱟᱞᱟᱜ ᱯᱮ, ᱛᱟᱠᱤ ᱡᱟᱦᱟᱸ ᱜᱮ ᱯᱟᱞᱮᱫ ᱟᱵᱚᱨᱮᱱ ᱦᱚᱲ ᱵᱟᱵᱚᱱ ᱩᱭᱦᱟᱹᱨ ᱥᱮᱴᱮᱨᱮᱜᱼᱟ, ᱚᱸᱰᱮ ᱦᱟᱹᱵᱤᱡ ᱟᱵᱚ ᱵᱚᱱ ᱩᱭᱦᱟᱹᱨ ᱥᱮᱴᱮᱨ ᱫᱟᱲᱮᱭᱟᱜᱼᱟ᱾ ᱥᱟᱹᱜᱩᱱ ᱫᱟᱨᱟᱢ ᱱᱚᱣᱟ ᱵᱷᱤᱰᱤᱭᱳ ᱨᱮ, ᱟᱨ ᱥᱟᱱᱟᱢ ᱠᱚ ᱟᱹᱰᱤ ᱟᱹᱰᱤ ᱥᱟᱨᱦᱟᱣ, ᱞᱟᱭᱤᱠ ᱞᱟᱹᱜᱤᱫ, ᱥᱮᱭᱟᱨ ᱞᱟᱹᱜᱤᱫ, ᱥᱟᱵᱥᱠᱨᱟᱭᱤᱵ ᱞᱟᱹᱜᱤᱫ, ᱟᱨ ᱡᱮᱛᱮ ᱠᱚᱜᱮ ᱟᱹᱞᱤᱧ ᱯᱟᱦᱴᱟ ᱥᱮᱫ ᱠᱷᱚᱱ ᱜᱩᱱ ᱢᱟᱱᱚᱛ ᱡᱚᱦᱟᱨ᱾ ᱟᱹᱞᱤᱧ ᱜᱮ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ᱾ ᱟᱨ ᱡᱟᱦᱟᱸ ᱛᱤᱱᱟᱹᱜ ᱜᱮ ᱡᱩᱣᱟᱹᱱ ᱠᱚᱲᱟ ᱠᱚ ᱤᱭᱩᱴᱤᱭᱩᱵ ᱢᱟᱫᱽᱫᱷᱚᱢ ᱛᱮ ᱡᱩᱲᱟᱹᱣ ᱢᱮᱱᱟᱜ ᱵᱚᱱᱟ, ᱩᱱᱠᱩ ᱥᱟᱱᱟᱢ ᱠᱚᱦᱚᱸ ᱛᱮᱦᱮᱧᱟᱜ ᱱᱚᱣᱟ ᱵᱷᱤᱰᱤᱭᱳ ᱠᱷᱚᱱ ᱟᱹᱰᱤ ᱜᱟᱱ ᱡᱤᱱᱤᱥ ᱵᱚᱱ ᱵᱟᱰᱟᱭ ᱫᱟᱲᱮᱭᱟᱜᱼᱟ᱾ ᱠᱟᱹᱡ ᱞᱟᱢᱵᱟ ᱛᱟᱦᱮᱱᱟ, ᱟᱨ ᱟᱯᱮᱭᱟᱜ ᱠᱩᱠᱞᱤ ᱦᱚᱸ ᱠᱚᱢᱮᱱᱴ ᱨᱮ ᱫᱚᱦᱚᱭ ᱯᱮ, ᱛᱟᱠᱤ ᱚᱱᱟ ᱠᱚᱢᱮᱱᱴ ᱠᱷᱚᱱ ᱟᱵᱚ ᱵᱚᱱ ᱧᱮᱞᱟ ᱟᱨ ᱟᱯᱮᱭᱟᱜ ᱠᱩᱠᱞᱤ ᱦᱚᱸᱵᱚᱱ ᱦᱟᱛᱟᱣᱟ᱾ ᱟᱨ ᱥᱮᱛᱟᱜ ᱫᱚ ᱯᱷᱮᱥᱵᱩᱠ ᱨᱮᱵᱚᱱ ᱦᱮᱡ ᱞᱮᱱᱟ ᱞᱟᱭᱤᱵᱷ, ᱟᱨ ᱱᱤᱛᱚᱜ ᱫᱚ ᱤᱭᱩᱴᱤᱭᱩᱵ ᱨᱮ ᱞᱟᱭᱤᱵᱷ ᱵᱚᱱ ᱦᱤᱡᱩᱜ ᱠᱟᱱᱟ᱾ ᱟᱨ ᱛᱮᱦᱮᱧᱟᱜ ᱤᱭᱩᱴᱤᱭᱩᱵ ᱨᱮ ᱞᱟᱭᱤᱵᱷ ᱨᱮ ᱟᱯᱮ ᱠᱚ ᱥᱟᱶ ᱜᱟᱞᱢᱟᱨᱟᱣ ᱟᱵᱚᱱ ᱟᱵᱚᱣᱟᱜ ᱡᱟᱦᱟᱸ ᱥᱟᱶᱛᱟ ᱥᱚᱢᱟᱡᱽ ᱠᱟᱱᱟ, ᱱᱚᱣᱟ ᱨᱮ ᱪᱮᱫ ᱡᱤᱱᱤᱥ ᱠᱚ ᱵᱮᱥᱟᱜ ᱠᱟᱱᱟ, ᱪᱮᱫ ᱡᱤᱱᱤᱥ ᱠᱚ ᱵᱟᱹᱲᱤᱡᱟᱜ ᱠᱟᱱᱟ, ᱠᱤᱪᱷᱩ ᱜᱟᱱ ᱚᱱᱟ ᱠᱚ ᱟᱵᱚ ᱵᱟᱲᱟᱭ ᱟᱨ ᱵᱟᱝ ᱚᱱᱟ ᱠᱚ ᱞᱟᱹᱭ ᱥᱚᱫᱚᱨ ᱫᱚᱨᱠᱟᱨᱚᱜ ᱠᱟᱱᱟ᱾ ᱟᱹᱰᱤ ᱦᱚᱲ ᱱᱤᱛᱚᱜ ᱡᱤᱞ ᱡᱚᱢ ᱨᱮ ᱜᱚᱴᱟ ᱜᱮᱵᱚᱱ ᱪᱟᱞᱟᱜ ᱠᱟᱱᱟ᱾ ᱱᱚᱣᱟ ᱡᱤᱞ ᱡᱚᱢ ᱨᱮ ᱢᱤᱫᱴᱤᱡ ᱜᱮ ᱡᱤᱱᱤᱥ ᱡᱟᱦᱟᱸ ᱵᱮᱵᱚᱦᱟᱨ ᱨᱮᱱᱟᱜ ᱠᱟᱱᱟ, ᱱᱚᱣᱟ ᱫᱚ ᱦᱟᱲᱟᱢ ᱠᱚ, ᱵᱩᱰᱷᱤ ᱠᱚ ᱮᱠᱞᱟ ᱞᱟᱹᱜᱤᱫ ᱫᱚ ᱵᱟᱝᱜᱮ, ᱥᱟᱱᱟᱢ ᱠᱚ ᱞᱟᱹᱜᱤᱫ ᱠᱟᱱᱟ᱾ ᱫᱟᱹᱭ, ᱫᱟᱫᱟ, ᱢᱟᱹᱭ, ᱠᱟᱠᱟ, ᱠᱟᱹᱠᱤ, ᱥᱮ ᱡᱟᱦᱟᱸ ᱛᱤᱱᱟᱹᱜ ᱜᱮ ᱟᱵᱚ ᱫᱮᱣ ᱵᱷᱟᱹᱜᱤᱱ ᱠᱚ ᱢᱮᱱᱟᱜ ᱠᱚᱣᱟ, ᱱᱩᱠᱩ ᱠᱚ ᱟᱵᱚ ᱵᱚᱱ ᱱᱮᱣᱛᱟ ᱵᱟᱨᱛᱮᱭᱮᱫ ᱠᱚᱣᱟ, ᱥᱟᱱᱟᱢ ᱠᱚᱵᱚᱱ ᱜᱚᱲᱚᱭᱮᱫ ᱠᱚᱣᱟ᱾ ᱢᱮᱱᱠᱷᱟᱱ ᱱᱚᱣᱟ ᱨᱮ ᱢᱤᱫᱴᱤᱡ ᱡᱤᱱᱤᱥ ᱧᱮᱞᱮᱧ, ᱟᱹᱰᱤ ᱟᱭᱢᱟ ᱜᱮ ᱵᱚᱠᱥ, ᱰᱤᱡᱮ, ᱥᱟᱣᱩᱱᱰ ᱥᱤᱥᱴᱮᱢ ᱡᱟᱦᱟᱸ ᱢᱮᱱᱟᱜᱼᱟ, ᱱᱚᱣᱟ ᱟᱹᱰᱤ ᱵᱤᱨᱳᱫᱷ ᱨᱩᱯ ᱛᱮ ᱦᱚᱲ ᱠᱚ ᱢᱟᱱᱟᱣᱮᱫᱼᱟ᱾ ᱟᱨ ᱱᱚᱣᱟ ᱥᱟᱣᱩᱱᱰ ᱥᱤᱥᱴᱮᱢ ᱛᱮ ᱟᱵᱚᱣᱟᱜ ᱠᱟᱹᱦᱤ ᱱᱟ ᱠᱟᱹᱦᱤ ᱴᱨᱮᱰᱤᱥᱚᱱᱟᱞ ᱨᱮ ᱤᱯᱷᱮᱠᱴ ᱢᱮᱱᱟᱜᱼᱟ᱾ ᱟᱨ ᱱᱚᱣᱟ ᱤᱯᱷᱮᱠᱴ ᱪᱮᱫ ᱞᱮᱠᱟᱛᱮ ᱪᱟᱵᱟᱜᱼᱟ, ᱚᱱᱟ ᱨᱮᱱᱟᱝ ᱜᱮ ᱛᱮᱦᱮᱧ ᱫᱚ ᱟᱯᱮ ᱠᱚ ᱥᱟᱶ ᱜᱟᱞᱚᱪ ᱢᱮᱱᱟᱜᱼᱟ᱾ ᱟᱨ ᱚᱱᱟ ᱥᱟᱶᱛᱮ ᱟᱯᱮᱭᱟᱜ ᱡᱟᱦᱟᱸ ᱛᱤᱱᱟᱹᱜ ᱜᱮ ᱠᱩᱠᱞᱤ ᱛᱟᱦᱮᱱᱟ, ᱱᱚᱣᱟ ᱤᱫᱤ ᱠᱟᱛᱮ ᱦᱚᱸᱵᱚᱱ ᱜᱟᱞᱚᱪ ᱜᱚᱴᱟᱭᱟ᱾ ᱛᱚ ᱯᱮᱦᱞᱟ ᱴᱚᱯᱤᱠ ᱦᱩᱭᱩᱜ ᱠᱟᱱᱟ ᱠᱤ ᱟᱵᱚᱣᱟᱜ ᱥᱚᱢᱟᱡᱽ ᱥᱟᱶᱛᱟ ᱨᱮᱱᱟᱝ ᱡᱟᱦᱟᱸ ᱴᱨᱮᱰᱤᱥᱚᱱᱟᱞ ᱣᱟᱫᱽ ᱭᱚᱱᱛᱨᱚ ᱢᱮᱱᱟᱜᱼᱟ, ᱡᱟᱦᱟᱸ ᱵᱟᱡᱽ ᱵᱟᱡᱽᱱᱟ ᱠᱚ ᱢᱮᱱᱟᱜᱼᱟ, ᱱᱚᱣᱟ ᱠᱚ ᱱᱤᱛᱚᱜ ᱡᱩᱫᱤ ᱵᱟᱵᱚᱱ ᱩᱯᱭᱳᱜᱟ, ᱮᱱᱠᱷᱟᱱ ᱛᱤᱥ ᱵᱚᱱ ᱩᱯᱭᱳᱜᱟ? 5 ᱥᱮᱨᱢᱟ ᱨᱮ ᱢᱤᱫ ᱫᱷᱟᱣ ᱜᱟᱱ ᱦᱚᱸ ᱟᱵᱚ ᱡᱩᱫᱤ ᱴᱟᱢᱟᱠ, ᱪᱚᱲᱪᱩᱲᱤ, ᱵᱟᱡᱽ ᱵᱟᱡᱽᱱᱟ, ᱛᱩᱢᱫᱟᱜ, ᱪᱷᱟᱭᱚᱢ, ᱠᱚᱨᱛᱟᱞ, ᱜᱷᱟᱱᱴᱤ, ᱰᱷᱟᱠ, ᱱᱚᱣᱟ ᱠᱚ ᱡᱩᱫᱤ ᱵᱟᱵᱚᱱ ᱩᱯᱭᱳᱜᱟ, ᱮᱱᱠᱷᱟᱱ ᱫᱚ ᱟᱨᱚ ᱛᱤᱱᱟᱹᱜ ᱥᱮᱨᱢᱟ ᱯᱚᱨᱮ ᱵᱚᱱ ᱩᱯᱭᱳᱜᱟ? ᱟᱵᱚ ᱮᱭᱥᱮ ᱨᱮᱦᱚᱸ ᱟᱹᱰᱤ ᱠᱚᱢ ᱵᱚᱱ ᱩᱯᱭᱳᱜᱮᱜᱼᱟ᱾ ᱢᱮᱱᱠᱷᱟᱱ ᱟᱹᱞᱤᱧᱟᱜ ᱢᱮᱱ ᱫᱚ ᱠᱟᱱᱟ ᱠᱤ, ᱮᱠ ᱛᱚ ᱱᱚᱣᱟ ᱠᱚ ᱩᱯᱭᱳᱜᱽ ᱢᱟ, 5 ᱥᱮᱨᱢᱟ ᱨᱮᱦᱚᱸ ᱡᱩᱫᱤ ᱛᱩᱢᱫᱟᱜ ᱴᱟᱢᱟᱠ ᱨᱩ ᱵᱟᱵᱚᱱ ᱪᱮᱫ ᱫᱟᱲᱮᱭᱟᱫᱟ, ᱮᱱᱠᱷᱟᱱ ᱢᱟ ᱟᱹᱰᱤ ᱫᱩᱨᱵᱷᱟᱜᱽᱭᱚ ᱠᱤ ᱵᱟᱛ ᱠᱟᱱᱟ ᱠᱤ ᱟᱵᱚ ᱟᱹᱛᱩ ᱴᱚᱞᱟ ᱨᱮ ᱵᱟᱠᱷᱟᱱ ᱫᱚ ᱟᱞᱚ ᱜᱮ ᱵᱟᱡᱽ ᱵᱟᱡᱽᱱᱟᱭ ᱢᱟ, ᱵᱟᱥ ᱱᱚᱨᱢᱟᱞᱤ ᱵᱚᱸᱜᱟ ᱵᱩᱨᱩ ᱠᱟᱛᱮᱫ ᱚᱱᱟ ᱵᱚᱱ ᱚᱲᱟᱜ ᱵᱚᱱ ᱨᱩᱣᱟᱹᱲᱟ ᱟᱨ ᱵᱚᱱ ᱠᱟᱡᱽ ᱠᱚᱵᱚᱱ ᱡᱟᱦᱟᱸ ᱜᱮ ᱢᱮᱱᱟᱜᱼᱟ, ᱯᱮᱲᱟ ᱯᱩᱨᱵᱩ ᱠᱚᱵᱚᱱ ᱠᱷᱟᱣᱟ ᱠᱚᱣᱟ, ᱱᱮᱣᱛᱟ ᱟᱠᱟᱱ ᱵᱟᱹᱲᱛᱤ ᱟᱠᱟᱱ ᱯᱮᱲᱟ ᱯᱩᱨᱵᱩ ᱠᱚ ᱠᱷᱟᱣᱟ ᱠᱟᱛᱮᱫ ᱩᱱᱠᱩ ᱠᱚᱵᱚᱱ ᱵᱤᱫᱟᱹᱭ ᱠᱟᱠᱚᱣᱟ, ᱱᱚᱣᱟ ᱦᱚᱸ ᱦᱩᱭ ᱫᱟᱲᱮᱭᱟᱜᱼᱟ᱾ ᱞᱮᱠᱤᱱ ᱱᱚᱰᱮ ᱱᱚᱝᱠᱟᱱ ᱥᱟᱣᱩᱱᱰ ᱥᱤᱥᱴᱮᱢ ᱠᱚ, ᱰᱤᱡᱮ ᱥᱤᱥᱴᱮᱢ ᱠᱚ, ᱱᱮᱛᱟᱨ ᱢᱟ ᱡᱮᱨᱮᱲ ᱯᱚᱛᱟᱣ ᱥᱟᱡᱟᱣ ᱦᱚᱸ ᱵᱟᱝ ᱧᱮᱞᱚᱜ ᱠᱟᱱᱟ᱾ ᱟᱹᱰᱤ ᱰᱷᱮᱨ ᱟᱹᱛᱩ ᱨᱮ ᱪᱟᱞᱟᱣ ᱦᱩᱭᱮᱱᱟ, ᱟᱹᱰᱤ ᱠᱚᱢ ᱟᱹᱛᱩ ᱨᱮᱜᱮ ᱡᱟᱦᱟᱸ ᱨᱮ ᱥᱟᱡᱟᱣ ᱨᱮᱱᱟᱜ ᱡᱤᱱᱤᱥ ᱧᱮᱞᱚᱜ ᱠᱟᱱᱟ᱾ ᱟᱨ ᱵᱟᱠᱷᱟᱱ ᱫᱚ ᱡᱮᱛᱮ ᱟᱹᱛᱩ ᱨᱮ ᱢᱚᱴᱟᱢᱩᱴᱤ ᱱᱚᱨᱢᱟᱞᱤ, ᱡᱚᱵᱠᱤ ᱢᱮᱱᱟᱠᱚ ᱥᱮᱫᱟᱭ ᱫᱚ ᱡᱤᱞ ᱡᱚᱢ ᱠᱚᱨᱮ ᱫᱚ ᱟᱹᱰᱤ ᱟᱭᱢᱟ ᱠᱚ ᱥᱟᱡᱟᱣ ᱛᱟᱦᱮᱸᱫ, ᱟᱹᱰᱤ ᱵᱮᱥ ᱥᱟᱡᱟᱣ ᱠᱚ, ᱥᱟᱯᱲᱟᱣ ᱠᱚ, ᱵᱷᱤᱛ ᱠᱚ ᱯᱚᱛᱟᱣᱟᱠᱚ, ᱡᱮᱨᱮᱲ ᱠᱚ, ᱟᱹᱰᱤ ᱜᱟᱱ ᱡᱤᱱᱤᱥ ᱚᱱᱠᱟᱱᱟᱜ ᱡᱟᱦᱟᱸ ᱧᱮᱞᱚᱜ ᱛᱟᱦᱮᱸᱫ, ᱢᱟᱱᱮ ᱡᱤᱞ ᱡᱚᱢ ᱪᱟᱞᱟᱜ ᱢᱚᱛᱞᱚᱵ ᱫᱚ ᱟᱹᱰᱤ ᱨᱟᱹᱥᱠᱟᱹ, ᱢᱟᱢᱚ ᱚᱲᱟᱜ ᱡᱤᱞ ᱡᱚᱢᱤᱧ ᱪᱟᱞᱟᱜᱼᱟ, ᱦᱮᱸ, ᱱᱟᱹᱭᱦᱟᱹᱨᱤᱧ ᱪᱟᱞᱟᱜᱼᱟ᱾ ᱚᱱᱠᱟᱛᱮ ᱟᱹᱰᱤ ᱦᱚᱲᱟᱜ ᱟᱹᱰᱤ ᱢᱟᱨᱟᱝ ᱨᱩᱪᱤ ᱛᱟᱦᱮᱸ, ᱨᱟᱹᱥᱠᱟᱹ ᱛᱟᱦᱮᱸᱜᱼᱟ ᱠᱤ ᱩᱱᱤ ᱦᱚᱸ ᱞᱟᱹᱞᱟᱹᱭᱟ ᱠᱤ ᱵᱟᱝ ᱜᱮᱞᱮ ᱱᱚᱰᱮ ᱞᱮ ᱪᱟᱞᱟᱣ ᱞᱮᱱᱟ, ᱱᱚᱣᱟ ᱱᱚᱰᱮ ᱱᱟᱣᱟ ᱜᱮ ᱟᱹᱰᱤ ᱡᱟᱠ ᱡᱟᱠ ᱠᱚ ᱯᱚᱛᱟᱣ ᱟᱠᱟᱜᱼᱟ, ᱟᱹᱰᱤ ᱠᱟᱞᱟᱠᱨᱤᱛᱤ ᱠᱚ ᱫᱮᱠᱷᱟᱣ ᱟᱠᱟᱜᱼᱟ, ᱟᱹᱰᱤ ᱪᱮᱦᱨᱟ ᱪᱮᱦᱨᱟ ᱡᱤᱱᱤᱥ ᱟᱵᱚ ᱚᱱᱟ ᱡᱤᱱᱤᱥ ᱵᱚᱱ ᱧᱮᱞ ᱫᱟᱲᱮᱭᱟᱜᱼᱟ᱾ ᱞᱮᱠᱤᱱ ᱠᱟᱹᱦᱤ ᱱᱟ ᱠᱟᱹᱦᱤ ᱱᱚᱣᱟ ᱡᱤᱱᱤᱥ ᱠᱚ ᱱᱤᱭᱟᱹ ᱫᱷᱟᱣ ᱫᱚ ᱮᱠᱫᱚᱢ ᱜᱮ ᱟᱹᱰᱤ ᱠᱚᱢ ᱢᱟᱛᱨᱟ ᱨᱮ ᱧᱮᱞᱚᱜ ᱠᱟᱱᱟ᱾ ᱫᱩᱥᱨᱤ ᱠᱟᱛᱷᱟ ᱦᱩᱭᱩᱜ ᱠᱟᱱᱟ, ᱥᱟᱣᱩᱱᱰ ᱥᱤᱥᱴᱮᱢ ᱫᱚ ᱯᱩᱨᱟᱹ ᱜᱮ ᱰᱷᱟᱣ ᱰᱷᱟᱣ ᱰᱷᱟᱹᱣ ᱰᱷᱟᱹᱣ ᱟᱹᱰᱤ ᱠᱮᱴᱮᱡ ᱟᱸᱡᱚᱢᱚᱜ ᱠᱟᱱᱟ᱾ ᱟᱫᱚ ᱦᱚᱲ ᱠᱚᱫᱚ ᱠᱚ ᱩᱭᱦᱟᱹᱨᱮᱫ ᱜᱮᱭᱟ ᱠᱤ ᱥᱩᱠᱩᱢᱟᱨ ᱥᱚᱨᱮᱱ ᱫᱚ ᱥᱟᱣᱩᱱᱰ ᱥᱤᱥᱴᱮᱢ ᱠᱚᱭ ᱟᱹᱲᱤᱥᱟᱜ ᱠᱟᱱᱟ᱾ ᱢᱟᱱᱮ ᱟᱹᱲᱤᱥ ᱫᱚ ᱵᱟᱹᱧ ᱟᱹᱲᱤᱥᱟᱜ ᱠᱟᱱᱟ, ᱵᱟᱥ ᱱᱚᱣᱟ ᱪᱤᱠᱟᱹᱜ ᱠᱟᱱᱟ, ᱱᱚᱣᱟᱛᱮ ᱟᱵᱚᱣᱟᱜ ᱯᱨᱚᱯᱷᱤᱴ ᱪᱮᱫ ᱠᱟᱱᱟ, ᱱᱚᱣᱟ ᱟᱵᱚᱣᱟᱜ ᱞᱚᱥ ᱪᱮᱫ ᱠᱟᱱᱟ, ᱱᱚᱣᱟ ᱴᱷᱤᱠᱟᱹ ᱦᱩᱭᱩᱜᱼᱟ᱾ ᱱᱚᱣᱟ ᱨᱮ ᱠᱟᱹᱦᱤ ᱱᱟ ᱠᱟᱹᱦᱤ ᱤᱠᱳᱱᱚᱢᱤ ᱞᱚᱥᱮᱥ ᱢᱮᱱᱟᱜᱼᱟ ᱟᱵᱚᱣᱟᱜ ᱥᱚᱢᱟᱡᱽ ᱨᱮ, ᱡᱟᱦᱟᱸ ᱤᱠᱳᱱᱚᱢᱤ ᱞᱚᱥᱮᱥ ᱮᱭᱥᱮ ᱨᱮᱜᱮ ᱟᱹᱰᱤ ᱡᱳᱨ ᱤᱠᱳᱱᱚᱢᱤ ᱞᱚᱥᱮᱥ ᱦᱩᱭᱩᱜ ᱠᱟᱱᱟ᱾ ᱟᱨᱦᱚᱸ ᱡᱩᱫᱤ ᱱᱚᱝᱠᱟ ᱜᱮ ᱟᱵᱚ ᱱᱚᱣᱟ ᱡᱤᱱᱤᱥ ᱠᱚᱵᱚᱱ ᱠᱚᱨᱟᱣᱟ, ᱠᱷᱟᱱ ᱟᱵᱚᱣᱟᱜ ᱤᱠᱳᱱᱚᱢᱤ ᱞᱚᱥᱮᱥ ᱥᱟᱛᱷ ᱥᱟᱛᱷ ᱛᱮ ᱠᱟᱞᱪᱟᱨᱟᱞ ᱞᱚᱥᱮᱥ ᱦᱩᱭᱩᱜᱼᱟ᱾ ᱴᱷᱤᱠ ᱜᱮᱭᱟ, ᱠᱟᱞᱪᱟᱨᱟᱞ ᱞᱚᱥᱮᱥ ᱥᱟᱶ ᱥᱟᱶᱛᱮ ᱥᱳᱥᱟᱞ ᱞᱚᱥᱮᱥ ᱦᱚᱸ, ᱢᱟᱱᱮ ᱥᱳᱥᱟᱞ ᱨᱮᱦᱚᱸ ᱞᱚᱥ ᱦᱩᱭᱩᱜᱼᱟ᱾ ᱮᱱᱠᱷᱟᱱ ᱱᱚᱣᱟ ᱵᱷᱤᱰᱤᱭᱳ ᱨᱮ ᱛᱮᱦᱮᱧ ᱟᱹᱰᱤ ᱜᱟᱱ ᱡᱤᱱᱤᱥ ᱚᱱᱠᱟᱱᱟᱜ ᱵᱚᱱ ᱵᱟᱲᱟᱭᱟ, ᱡᱟᱦᱟᱸ ᱯᱟᱞᱮᱫ ᱚᱱᱟ ᱠᱚᱨᱮ ᱠᱷᱚᱱ ᱵᱚᱱ ᱵᱟᱧᱪᱟᱜᱼᱟ᱾ ᱟᱫᱚ ᱱᱚᱝᱠᱟ ᱜᱮ ᱩᱭᱦᱟᱹᱨ ᱮᱱᱟ, ᱡᱟᱵ ᱛᱟᱠ ᱡᱟᱦᱟᱸ ᱡᱤᱱᱤᱥ ᱨᱮᱱᱟᱝ ᱥᱟᱹᱦᱤ ᱜᱟᱭᱤᱰᱞᱟᱭᱤᱱ ᱭᱟ ᱮᱡᱩᱠᱮᱥᱚᱱ ᱭᱟ ᱚᱱᱟ ᱨᱮᱱᱟᱝ ᱥᱟᱹᱦᱤ ᱡᱟᱱᱠᱟᱨ ᱦᱚᱲ ᱵᱟᱠᱚ ᱞᱟᱹᱭᱟ ᱡᱟᱦᱟᱱᱟᱜ ᱡᱤᱱᱤᱥ, ᱮᱱᱠᱷᱟᱱ ᱫᱚ ᱯᱟᱞᱮ ᱚᱱᱟ ᱫᱚ ᱚᱱᱠᱟ ᱜᱮ ᱪᱟᱞᱟᱣ ᱤᱫᱤᱜᱼᱟ ᱟᱨ ᱚᱱᱠᱟ ᱛᱮᱜᱮ ᱚᱱᱟ ᱫᱚ ᱢᱩᱪᱟᱹᱫ ᱤᱫᱤᱜᱼᱟ᱾ ᱛᱚ ᱥᱟᱱᱟᱢ ᱠᱚᱴᱷᱮᱱ ᱟᱥᱟ ᱛᱟᱦᱮᱱᱟ, ᱟᱵᱚᱣᱟᱜ ᱢᱤᱫᱴᱤᱡ ᱩᱭᱦᱟᱹᱨ ᱢᱮᱱᱟᱜᱼᱟ ᱠᱤ ᱟᱵᱚ ᱥᱟᱱᱟᱢ ᱠᱚ ᱢᱤᱫ ᱠᱟᱛᱮᱫ, ᱡᱩᱢᱤᱫ ᱠᱟᱛᱮᱫ ᱥᱳᱥᱟᱞ ᱤᱱᱥᱴᱤᱴᱤᱭᱩᱴ ᱠᱚ ᱵᱮᱱᱟᱣ ᱫᱚᱨᱠᱟᱨᱚᱜ ᱠᱟᱱᱟ᱾ ᱥᱳᱥᱟᱞ ᱤᱱᱥᱴᱤᱴᱤᱭᱩᱴ ᱠᱚ ᱵᱮᱱᱟᱣ ᱞᱮᱱᱠᱷᱟᱱ ᱪᱤᱠᱟᱹᱜᱼᱟ, ᱚᱸᱰᱮ ᱟᱵᱚᱨᱮᱱ ᱦᱚᱲ ᱡᱟᱦᱟᱸ ᱞᱮᱠᱟ ᱯᱨᱚᱠᱷᱚᱸᱰ ᱣᱟᱭᱤᱡ ᱜᱮ ᱥᱳᱥᱟᱞ ᱤᱱᱥᱴᱤᱴᱤᱭᱩᱴ, ᱠᱚᱢ ᱥᱮ ᱠᱚᱢ ᱢᱤᱫᱴᱤᱡ ᱯᱨᱚᱠᱷᱚᱸᱰ ᱨᱮ ᱢᱤᱫᱴᱤᱡ ᱥᱳᱥᱟᱞ ᱤᱱᱥᱴᱤᱴᱤᱭᱩᱴ ᱦᱩᱭᱩᱜ ᱫᱚᱨᱠᱟᱨ᱾ ᱟᱨ ᱱᱚᱣᱟ ᱨᱮ ᱟᱵᱚ ᱵᱤᱰᱤᱳ ᱠᱚ, ᱥᱤᱳ, ᱵᱤᱰᱤᱳ ᱠᱚ ᱪᱮ ᱟᱞᱟ ᱚᱫᱷᱤᱠᱟᱨᱤ, ᱰᱤᱥᱤ ᱠᱚ, ᱱᱩᱠᱩ ᱠᱚ ᱫᱟᱵᱟᱣ ᱵᱚᱱ ᱮᱢ ᱫᱟᱲᱮᱭᱟᱠᱚᱣᱟ᱾ ᱱᱚᱣᱟ ᱠᱚ ᱠᱟᱹᱢᱤ ᱞᱮᱠᱷᱟᱱ ᱴᱨᱟᱭᱵᱟᱞ ᱥᱟᱵ ᱯᱞᱟᱱ ᱠᱚ ᱢᱮᱱᱟᱜᱼᱟ, ᱱᱚᱣᱟ ᱠᱚ ᱟᱛᱮ ᱥᱳᱥᱟᱞ ᱤᱱᱥᱴᱤᱴᱤᱭᱩᱴ ᱠᱚ ᱠᱷᱩᱞᱟᱹᱣ ᱵᱚᱱ ᱫᱟᱲᱮᱭᱟᱜᱼᱟ, ᱛᱟᱠᱤ ᱭᱟ ᱥᱚᱨᱠᱟᱨ ᱡᱩᱫᱤ ᱵᱟᱭ ᱟᱸᱡᱚᱢᱟ, ᱟᱵᱚ ᱛᱮᱦᱚᱸ ᱵᱚᱱ ᱠᱷᱩᱞᱟᱹᱣ ᱫᱟᱲᱮᱭᱟᱜ ᱜᱮᱭᱟ᱾ ᱟᱵᱚᱣᱟᱜ 10 ᱟᱹᱛᱩ, 20 ᱟᱹᱛᱩ, ᱡᱟᱦᱟᱸ ᱞᱮᱠᱟ ᱢᱤᱫᱴᱤᱡ ᱛᱚᱨᱚᱯ ᱨᱮ, ᱢᱤᱫᱴᱤᱡ ᱯᱤᱲ ᱨᱮ ᱯᱟᱨᱜᱟᱱᱟ ᱵᱟᱵᱟ ᱠᱚ ᱢᱮᱱᱟᱜ ᱠᱚᱣᱟ, ᱱᱩᱠᱩ ᱯᱟᱨᱜᱟᱱᱟ ᱵᱟᱵᱟ ᱟᱸᱫᱮ ᱛᱮ ᱪᱮ ᱱᱩᱠᱩ ᱯᱟᱨᱜᱟᱱᱟ ᱵᱟᱵᱟ ᱠᱚᱣᱟᱜ ᱟᱹᱭᱩᱨ ᱛᱮ ᱟᱵᱚ ᱚᱱᱟ ᱪᱷᱮᱛᱨᱚ ᱨᱮ ᱢᱤᱫᱴᱤᱡ ᱚᱱᱠᱟᱱ ᱥᱳᱥᱟᱞ ᱤᱱᱥᱴᱤᱴᱤᱭᱩᱴ ᱵᱚᱱ ᱵᱮᱱᱟᱣ ᱫᱟᱲᱮᱭᱟᱜᱼᱟ, ᱡᱟᱦᱟᱸ ᱟᱵᱚᱨᱤᱱ ᱦᱚᱲ ᱪᱟᱞᱟᱣ ᱠᱟᱛᱮᱫ 15 ᱫᱤᱱᱟᱜ ᱴᱨᱮᱱᱤᱝ ᱠᱚ ᱦᱟᱛᱟᱣᱟ ᱟᱨ ᱚᱸᱰᱮ ᱛᱩᱢᱫᱟᱜ ᱴᱟᱢᱟᱠ ᱦᱚᱸᱠᱚ ᱪᱮᱫᱚᱜᱼᱟ, ᱵᱚᱸᱜᱟ ᱵᱩᱨᱩ ᱵᱤᱱᱛᱤ ᱵᱟᱠᱷᱮᱬ ᱦᱚᱸᱠᱚ ᱪᱮᱫᱚᱜᱼᱟ, ᱟᱨ ᱚᱱᱠᱟᱛᱮ ᱟᱹᱰᱤᱜᱟᱱ ᱡᱤᱱᱤᱥ ᱠᱚ ᱪᱮᱫ ᱫᱟᱲᱮᱭᱟᱜᱼᱟ᱾ ᱱᱚᱝᱠᱟᱱᱟᱜ ᱟᱵᱚ ᱤᱱᱤᱥᱤᱭᱮᱴᱤᱵᱷ ᱦᱟᱛᱟᱣ ᱫᱚᱨᱠᱟᱨ ᱠᱟᱱᱟ᱾ ᱟᱨ ᱡᱩᱫᱤ ᱵᱟᱠᱷᱟᱱ ᱛᱮᱦᱮᱧ ᱵᱟᱵᱚᱱ ᱦᱟᱛᱟᱣᱟ, ᱮᱱᱠᱷᱟᱱ ᱱᱚᱝᱠᱟ ᱜᱮ ᱰᱤᱡᱮ ᱠᱚ, ᱞᱟᱜᱽᱬᱮ ᱠᱚᱠᱚ ᱮᱱᱮᱡᱼᱟ ᱜᱤᱫᱽᱨᱟᱹ ᱠᱚ ᱟᱹᱰᱤ ᱡᱳᱨ, ᱯᱷᱮᱥᱵᱩᱠ, ᱤᱭᱩᱴᱤᱭᱩᱵᱽ ᱜᱚᱴᱟ ᱜᱮ ᱧᱮᱞᱚᱜ ᱠᱟᱱ ᱠᱷᱟᱱ ᱱᱚᱣᱟ ᱫᱚ ᱪᱤᱠᱟᱹᱜ ᱠᱟᱱᱟ? ᱥᱚᱨᱠᱟᱨ ᱦᱚᱸ ᱪᱮᱫ ᱮ ᱴᱷᱤᱠᱟᱹᱭᱟ? ᱦᱤᱡᱩᱜ ᱢᱟᱲᱟᱝ ᱥᱮᱫᱟᱭ ᱫᱚ ᱪᱮᱫ ᱪᱤᱠᱟᱹᱜ ᱠᱟᱱᱟ? ᱢᱟᱲᱟᱝ ᱢᱟ ᱱᱚᱝᱠᱟ ᱯᱨᱚᱪᱟᱨ ᱯᱨᱚᱥᱟᱨ ᱵᱟᱭ ᱦᱩᱭᱩᱜ ᱠᱟᱱᱟ, ᱮᱱᱠᱷᱟᱱ ᱱᱩᱭ ᱦᱚᱸᱭ ᱢᱮᱱᱟ, ᱟᱨ ᱱᱩᱠᱩ ᱟᱹᱫᱤᱵᱟᱹᱥᱤ ᱠᱚᱣᱟᱜ ᱫᱚ ᱴᱨᱮᱰᱤᱥᱚᱱᱟᱞ ᱥᱤᱥᱴᱮᱢ ᱠᱚᱫᱚ ᱵᱟᱹᱱᱩᱜ ᱟᱹᱱᱤᱡ, ᱱᱩᱠᱩ ᱫᱚ ᱵᱟᱥ ᱱᱟᱴᱚᱠ ᱮᱜᱼᱟ ᱠᱚ, ᱴᱨᱮᱰᱤᱥᱚᱱᱟᱞ ᱥᱤᱥᱴᱮᱢ ᱠᱟᱱᱟ, ᱟᱞᱮᱭᱟᱜ ᱠᱟᱥᱴᱚᱢᱟᱨᱤ ᱨᱟᱭᱤᱴᱥ ᱠᱟᱱᱟ, ᱦᱟᱱᱟ ᱱᱟᱣᱟ ᱮᱱᱮᱡ ᱥᱮᱨᱮᱧ ᱛᱟᱞᱮ ᱢᱮᱱᱟᱜᱼᱟ, ᱟᱹᱰᱤ ᱰᱷᱮᱨ ᱚᱱᱠᱟᱱ ᱡᱤᱱᱤᱥ ᱢᱮᱱᱟᱜᱼᱟ᱾ ᱮᱱᱠᱷᱟᱱ ᱱᱚᱣᱟ ᱛᱮᱫᱚ ᱮᱱᱮᱡ ᱥᱮᱨᱮᱧ ᱵᱟᱭ ᱵᱟᱧᱪᱟᱜ ᱠᱟᱱᱟ ᱛᱚ, ᱟᱢᱟᱜ ᱮᱱᱮᱡ ᱥᱮᱨᱮᱧ ᱵᱟᱭ ᱵᱟᱧᱪᱟᱜ ᱠᱟᱱᱟ, ᱟᱢᱟᱜ ᱠᱟᱞᱪᱟᱨᱟᱞ ᱯᱨᱳᱜᱨᱟᱢ ᱡᱟᱦᱟᱸ ᱟᱢᱮᱢ ᱩᱭᱦᱟᱹᱨᱮᱜᱼᱟ ᱠᱤ ᱟᱞᱮᱭᱟᱜ ᱛᱩᱢᱫᱟᱜ ᱴᱟᱢᱟᱠ ᱵᱟᱡᱽ, ᱮᱱᱠᱷᱟᱱ ᱱᱚᱣᱟ ᱠᱚᱫᱚ ᱵᱟᱭ ᱪᱟᱵᱟᱜ ᱠᱟᱱᱟ᱾ ᱛᱮᱦᱮᱧ ᱢᱤᱫᱴᱤᱡ ᱟᱹᱛᱩ ᱨᱮ ᱛᱩᱢᱫᱟᱜ ᱠᱤᱨᱤᱧ ᱞᱟᱹᱜᱤᱫ 15 ᱠᱷᱚᱱ 20 ᱦᱟᱡᱟᱨ ᱴᱟᱠᱟ ᱵᱟᱭ ᱠᱩᱲᱟᱹᱜ ᱠᱟᱱᱟ᱾ ᱢᱟᱱᱮ ᱡᱮᱛᱮᱱᱟᱜ ᱯᱩᱨᱟᱹ ᱥᱮᱴ ᱦᱤᱡᱩᱜᱼᱟ, 15 ᱠᱷᱚᱱ 20 ᱦᱟᱡᱟᱨ ᱴᱟᱠᱟ ᱛᱮᱫᱚ ᱯᱩᱨᱟᱹ ᱟᱹᱛᱩ ᱨᱮᱱᱟᱝ ᱥᱮᱴ ᱦᱤᱡᱩᱜᱼᱟ᱾ ᱥᱮᱴ ᱢᱚᱛᱞᱚᱵ ᱪᱮᱫ ᱞᱮᱠᱟ? ᱛᱩᱢᱫᱟᱜ, ᱵᱟᱨ ᱡᱚᱲᱟ ᱛᱩᱢᱫᱟᱜ ᱦᱩᱭᱩᱜᱼᱟ, ᱡᱚᱲᱟ ᱴᱟᱢᱟᱠ ᱦᱩᱭᱩᱜᱼᱟ, ᱪᱚᱲᱪᱚᱲᱤ, ᱵᱟᱡᱽ ᱵᱟᱡᱽᱱᱟ ᱡᱮᱛᱮᱱᱟᱜ ᱦᱩᱭᱩᱜᱼᱟ᱾ ᱞᱮᱠᱤᱱ ᱚᱸᱰᱮ ᱫᱚ ᱚᱱᱟ ᱛᱩᱢᱫᱟᱜ ᱴᱟᱢᱟᱠ ᱫᱚ ᱵᱟᱵᱚᱱ ᱠᱤᱨᱤᱧᱮᱜᱼᱟ᱾ ᱞᱮᱠᱤᱱ ᱥᱟᱞ ᱯᱤᱪᱷᱤ ᱱᱚᱝᱠᱟ ᱜᱮ ᱟᱹᱰᱤ ᱜᱟᱱ ᱯᱨᱳᱜᱨᱟᱢ ᱦᱩᱭᱩᱜ ᱠᱟᱱᱟ, ᱱᱚᱣᱟ ᱨᱮᱫᱚ ᱯᱩᱨᱟᱹ ᱰᱤᱡᱮ ᱵᱚᱠᱥ ᱵᱚᱱ ᱢᱟᱜᱟᱣᱮᱜᱼᱟ ᱟᱨ 15-20 ᱦᱟᱡᱟᱨ ᱴᱟᱠᱟ ᱵᱷᱟᱲᱟ ᱫᱚᱵᱚᱱ ᱮᱢᱟ ᱠᱚ ᱠᱟᱱᱟ᱾ ᱡᱚᱵᱠᱤ ᱚᱱᱟ ᱫᱚ ᱴᱮᱢᱯᱳᱨᱟᱨᱤ ᱠᱟᱱᱟ, ᱟᱨ ᱡᱚᱵᱠᱤ ᱟᱢ ᱢᱤᱫ ᱫᱷᱟᱣ ᱨᱮᱦᱚᱸ ᱱᱚᱣᱟ ᱫᱚ ᱯᱟᱨᱢᱟᱱᱮᱱᱴ ᱠᱟᱱᱟ᱾ ᱟᱢ ᱚᱠᱟᱢ ᱯᱷᱚᱞᱳᱭᱟ? ᱯᱟᱨᱢᱟᱱᱮᱱᱴ ᱮᱢ ᱯᱷᱚᱞᱳᱭᱟ ᱥᱮ ᱴᱮᱢᱯᱳᱨᱟᱨᱤᱢ ᱯᱷᱚᱞᱳᱭᱟ? ᱮᱱᱠᱷᱟᱱ ᱱᱤᱛᱚᱜ ᱟᱵᱚᱨᱮᱱ ᱦᱚᱲ ᱫᱚ ᱥᱤᱨᱯ ᱴᱮᱢᱯᱳᱨᱟᱨᱤ ᱠᱚ ᱯᱷᱚᱞᱳᱭᱟ᱾ ᱮᱱᱠᱷᱟᱱ ᱱᱚᱣᱟ ᱟᱵᱚᱣᱟᱜ ᱞᱟᱹᱜᱤᱫ ᱰᱤᱢᱮᱨᱤᱴᱥ ᱠᱟᱱᱟ᱾ ᱫᱩᱥᱨᱤ ᱠᱟᱛᱷᱟ ᱦᱩᱭᱩᱜ ᱠᱟᱱᱟ, ᱡᱟᱦᱟᱸ ᱦᱟᱲᱟᱢ ᱵᱩᱰᱷᱤ ᱠᱚ ᱜᱚᱡ ᱵᱟᱧᱪᱟᱣ, ᱡᱟᱦᱟᱸ ᱠᱚ ᱡᱤᱞ ᱡᱚᱢᱚᱜᱼᱟ 5 ᱵᱚᱪᱷᱚᱨ ᱨᱮ ᱢᱤᱫ ᱫᱷᱟᱣ, ᱵᱚᱪᱷᱚᱨ ᱨᱮ ᱟᱵᱚᱨᱮᱱ ᱦᱟᱲᱟᱢ ᱵᱩᱰᱷᱤ ᱠᱚ ᱡᱤᱞ ᱡᱚᱢᱚᱜ ᱟᱵᱚᱱ ᱢᱤᱫ ᱫᱷᱟᱣ, ᱪᱮ ᱵᱟᱠᱷᱟᱱ ᱫᱚᱥᱚᱱᱚᱜᱼᱟ ᱵᱚᱱ, ᱢᱟᱜ ᱢᱚᱬᱮᱜ ᱟᱵᱚᱱ᱾ ᱟᱹᱰᱤ ᱴᱚᱴᱷᱟ ᱨᱮ, ᱟᱹᱰᱤ ᱡᱟᱭᱜᱟ ᱨᱮ ᱟᱹᱰᱤ ᱯᱨᱚᱠᱟᱨᱟᱜ ᱛᱟᱦᱮᱱᱟ, ᱱᱟᱱᱟ ᱦᱩᱱᱟᱹᱨ ᱛᱟᱦᱮᱱᱟ᱾ ᱱᱚᱣᱟ ᱠᱚᱫᱚ ᱪᱮᱫ ᱠᱟᱱᱟ? ᱢᱤᱫᱴᱮᱱ ᱨᱟᱹᱥᱠᱟᱹ ᱠᱟᱱᱟ᱾ ᱜᱚᱲᱚᱢ ᱠᱩᱲᱤ ᱜᱤᱫᱽᱨᱟᱹ ᱠᱚ ᱥᱟᱶ, ᱜᱚᱲᱚᱢ ᱠᱚ ᱵᱩᱰᱷᱤ ᱠᱚ ᱥᱟᱶ, ᱥᱟᱱᱟᱢ ᱠᱚ ᱥᱟᱶ ᱜᱮ, ᱯᱮᱲᱟ ᱯᱩᱨᱵᱩ ᱠᱚ ᱥᱟᱶ ᱨᱟᱹᱥᱠᱟᱹ ᱠᱟᱱᱟ᱾ ᱢᱮᱱᱠᱷᱟᱱ ᱱᱚᱣᱟ ᱨᱟᱹᱥᱠᱟᱹ ᱪᱤᱠᱟᱹᱭᱮᱱᱟ? ᱱᱤᱛᱚᱜ ᱨᱟᱹᱥᱠᱟᱹ ᱫᱚ ᱵᱟᱝ ᱠᱟᱱᱟ, ᱱᱚᱣᱟ ᱫᱚ ᱱᱤᱛᱚᱜ ᱢᱤᱫᱴᱤᱡ ᱯᱷᱮᱥᱮᱱ ᱵᱮᱱᱟᱣ ᱮᱱᱟ, ᱴᱨᱮᱰᱤᱥᱚᱱᱟᱞ ᱵᱮᱱᱟᱣ ᱮᱱᱟ᱾ ᱵᱩᱰᱷᱤ ᱦᱚᱲ ᱚᱱᱟ ᱵᱚᱠᱥ ᱛᱮᱢᱟ ᱵᱟᱭ ᱮᱱᱮᱡ ᱫᱟᱲᱮᱭᱟᱜᱼᱟ᱾ ᱵᱩᱰᱷᱤ ᱦᱚᱲᱟᱜ ᱩᱱᱟᱹᱜ ᱦᱟᱨᱴ ᱯᱮᱥᱮᱱᱴ ᱠᱚ ᱡᱟᱦᱟᱸᱭ ᱠᱚᱠᱚ ᱛᱟᱦᱮᱱᱟ, ᱞᱤᱵᱟᱨ ᱯᱮᱥᱮᱱᱴ ᱠᱚᱠᱚ ᱛᱟᱦᱮᱱᱟ, ᱥᱩᱜᱟᱨ ᱠᱚ, ᱯᱨᱮᱥᱟᱨ ᱠᱚ ᱛᱟᱦᱮᱱᱟ, ᱱᱩᱠᱩ ᱩᱱᱟᱹᱜ ᱟᱣᱟᱡᱽ ᱛᱮ, ᱵᱮᱥ ᱡᱟᱦᱟᱸ ᱛᱟᱦᱮᱱᱟ ᱵᱚᱠᱥ ᱨᱮᱱᱟᱜ, ᱱᱚᱣᱟ ᱵᱮᱥ ᱛᱮ ᱡᱩᱫᱤ ᱩᱱᱟᱹᱜ ᱥᱚᱠᱛᱚᱢ ᱟᱣᱟᱡᱽ ᱮᱢ ᱟᱸᱡᱚᱢᱟᱭᱟ, ᱮᱱᱠᱷᱟᱱ ᱩᱱᱤ ᱢᱟ ᱜᱚᱡ ᱱᱟᱯᱚᱲᱚᱜᱼᱟᱭ ᱚᱸᱰᱮ ᱜᱮ᱾ ᱦᱮᱸ, ᱮᱱᱠᱷᱟᱱ ᱱᱚᱣᱟ ᱡᱤᱱᱤᱥ ᱫᱚ ᱪᱤᱠᱟᱹᱜ ᱠᱟᱱᱟ, ᱵᱩᱰᱷᱤ ᱮᱨᱟ ᱠᱚ ᱥᱮ ᱟᱵᱚᱣᱟᱜ ᱢᱟᱱᱮ ᱢᱤᱫᱴᱤᱡ ᱩᱢᱮᱨ ᱜᱮᱵᱚᱱ ᱟᱵᱚ ᱵᱚᱱ ᱧᱮᱞᱮᱫ ᱠᱚᱣᱟ, ᱵᱟᱝᱟ ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ ᱨᱟᱹᱥᱠᱟᱹᱭᱟ᱾ ᱟᱨᱮ, ᱟᱵᱚᱣᱟᱜ ᱥᱚᱢᱟᱡᱽ ᱫᱚ ᱢᱤᱫᱴᱤᱡ ᱦᱚᱲ ᱞᱟᱹᱜᱤᱫ ᱫᱚ ᱵᱟᱭ ᱩᱭᱦᱟᱹᱨᱟ, ᱩᱱᱤ ᱫᱚ ᱥᱟᱱᱟᱢ ᱦᱚᱲ ᱞᱟᱹᱜᱤᱫ ᱩᱭᱦᱟᱹᱨᱟ᱾ ᱮᱱᱠᱷᱟᱱ ᱦᱟᱲᱟᱢ ᱠᱚᱦᱚᱸ ᱢᱮᱱᱟᱜ ᱠᱚᱣᱟ, ᱵᱩᱰᱷᱤ ᱠᱚᱦᱚᱸ ᱢᱮᱱᱟᱜ ᱠᱚᱣᱟ᱾ ᱮᱱᱠᱷᱟᱱ ᱱᱩᱠᱩ ᱫᱚ ᱪᱤᱠᱟᱹ? ᱚᱸᱰᱮ ᱫᱚ ᱟᱡᱟᱜ ᱥᱮᱨᱮᱧ ᱦᱚᱸ ᱵᱟᱭ ᱟᱸᱡᱚᱢᱚᱜᱼᱟ᱾ ᱚᱱᱟ ᱵᱚᱠᱥ ᱨᱮᱱᱟᱜ ᱥᱟᱣᱩᱱᱰ ᱛᱮ ᱩᱱᱤ ᱵᱩᱰᱷᱤᱭᱟᱜ ᱥᱮᱨᱮᱧ ᱦᱚᱸ ᱵᱟᱭ ᱟᱸᱡᱚᱢᱚᱜᱼᱟ᱾ ᱩᱱᱤ ᱵᱩᱰᱷᱤ ᱟᱡ ᱨᱟᱹᱥᱠᱟᱹ ᱛᱮ ᱥᱮᱨᱮᱧ ᱥᱟᱱᱟᱭᱮ ᱠᱟᱱᱟ, ᱫᱩᱲᱩᱵ ᱠᱟᱛᱮ ᱜᱟᱛᱮ ᱠᱩᱲᱤ ᱥᱟᱶ ᱮᱱᱮᱡ ᱟᱭ, ᱥᱮᱨᱮᱧᱟ, ᱦᱟᱲᱟᱢ ᱦᱚᱸ ᱛᱤᱨᱭᱳ ᱪᱚᱝ ᱚᱨᱚᱝ ᱥᱟᱱᱟᱭᱮ ᱠᱟᱱᱟ, ᱵᱟᱱᱟᱢ ᱪᱚᱝ ᱨᱮᱛᱟ ᱥᱟᱱᱟᱭᱮ ᱠᱟᱱᱟ᱾ ᱮᱱᱠᱷᱟᱱ ᱩᱱᱤ ᱦᱟᱲᱟᱢᱟᱜ ᱠᱷᱩᱥᱤ ᱫᱚ ᱵᱟᱹᱱᱩᱜ ᱟᱹᱱᱤᱡ᱾ ᱟᱨ ᱡᱮᱛᱮ ᱱᱚᱣᱟ ᱫᱚ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱠᱷᱩᱥᱤ ᱨᱮ ᱰᱤᱥᱩᱝ ᱰᱤᱥᱩᱝ ᱮᱱᱮᱡ ᱵᱟᱲᱟ ᱠᱮᱫᱟ ᱠᱚ, ᱫᱚᱱ ᱵᱟᱲᱟ ᱠᱮᱫᱟ ᱠᱚ, ᱪᱟᱲᱟᱯ ᱪᱩᱲᱩᱯ ᱪᱟᱵᱟᱭᱮᱱᱟ᱾ ᱱᱚᱣᱟ ᱪᱤᱠᱟᱹᱜ ᱠᱟᱱᱟ, ᱯᱷᱤᱭᱩᱪᱟᱨᱤᱥᱴᱤᱠ ᱯᱨᱳᱜᱨᱟᱢ ᱠᱚᱫᱚ ᱱᱚᱝᱠᱟᱱᱟᱜ ᱫᱚ ᱵᱷᱮᱞᱩ ᱵᱟᱹᱱᱩᱜ ᱟᱹᱱᱤᱡ, ᱞᱟᱥᱴᱤᱝ ᱵᱟᱹᱱᱩᱜ ᱟᱹᱱᱤᱡ᱾ ᱱᱚᱣᱟᱛᱮ ᱟᱵᱚᱣᱟᱜ ᱥᱚᱢᱟᱡᱽ ᱨᱮ ᱢᱤᱫᱴᱤᱡ ᱠᱩᱨᱤᱛᱤ ᱦᱤᱡᱩᱜᱼᱟ᱾ ᱦᱤᱡᱩᱜ ᱠᱟᱱ ᱫᱤᱱ ᱟᱵᱚᱣᱟᱜ ᱥᱚᱢᱟᱡᱽ ᱨᱮᱱ ᱜᱤᱫᱽᱨᱟᱹ ᱟᱵᱚᱣᱟᱜ ᱠᱟᱞᱪᱟᱨ ᱵᱟᱠᱚ ᱴᱷᱤᱠᱟᱹᱭᱟ᱾ ᱛᱩᱢᱫᱟᱜ ᱴᱟᱢᱟᱠ ᱨᱮᱱᱟᱜ ᱡᱟᱦᱟᱸ ᱵᱷᱮᱞᱩ ᱠᱟᱱᱟ, ᱱᱚᱣᱟ ᱨᱮᱱᱟᱜ ᱡᱟᱦᱟᱸ ᱢᱟᱱᱭᱟᱛᱟ ᱠᱟᱱᱟ, ᱱᱚᱣᱟ ᱠᱚ ᱵᱟᱹᱭ ᱵᱟᱹᱭ ᱛᱮ ᱵᱤᱞᱩᱯᱛᱚᱜᱼᱟ᱾ ᱱᱚᱣᱟ ᱠᱚᱫᱚ ᱥᱴᱟᱨᱴᱤᱝ ᱠᱟᱱᱟ, ᱱᱚᱣᱟ ᱫᱚ ᱯᱨᱚᱥᱮᱥ ᱠᱟᱱᱟ᱾ ᱣᱮᱥᱴᱟᱨᱱ ᱠᱟᱞᱪᱟᱨ ᱡᱩᱫᱤ ᱱᱚᱝᱠᱟ ᱜᱮ ᱵᱚᱞᱚᱱ ᱠᱟᱱᱟ, ᱱᱚᱣᱟ ᱫᱚ ᱣᱮᱥᱴᱟᱨᱱ ᱠᱟᱞᱪᱟᱨ ᱠᱟᱱᱟ᱾ ᱟᱹᱰᱤ ᱦᱚᱲ ᱵᱟᱵᱚᱱ ᱴᱷᱤᱠᱟᱹ ᱫᱟᱲᱮᱭᱟᱜ ᱠᱟᱱᱟ, ᱠᱟᱹᱦᱤ ᱱᱟ ᱠᱟᱹᱦᱤ ᱱᱚᱣᱟ ᱡᱤᱱᱤᱥ ᱠᱚ ᱟᱵᱚ ᱵᱚᱱ ᱯᱨᱚᱢᱳᱴ ᱮᱫ ᱜᱮᱭᱟ, ᱟᱹᱰᱤ ᱡᱟᱭᱜᱟ ᱨᱮ ᱯᱨᱚᱢᱳᱴ ᱦᱩᱭᱩᱜ ᱠᱟᱱ ᱜᱮᱭᱟ, ᱟᱹᱰᱤ ᱦᱚᱲ ᱠᱚ, ᱞᱮᱠᱤᱱ ᱱᱚᱣᱟ ᱠᱚᱨᱮᱱᱟᱜ ᱢᱤᱫᱴᱤᱡ ᱩᱯᱭᱳᱜᱽ ᱢᱮᱱᱟᱜᱼᱟ᱾ ᱦᱟᱨᱮᱠ ᱪᱤᱡᱽ ᱨᱮᱱᱟᱜ ᱦᱟᱨᱮᱠ ᱥᱚᱢᱚᱭ ᱨᱮ ᱟᱞᱟᱫᱟ ᱟᱞᱟᱫᱟ ᱥᱚᱢᱚᱭ ᱨᱮ ᱟᱞᱟᱜᱽ ᱟᱞᱟᱜᱽ ᱡᱤᱱᱤᱥ ᱨᱮᱱᱟᱜ ᱩᱯᱭᱳᱜᱽ ᱢᱮᱱᱟᱜᱼᱟ᱾ ᱱᱚᱣᱟ ᱠᱚ ᱟᱞᱟᱜᱽ ᱟᱞᱟᱜᱽ ᱥᱚᱢᱚᱭ ᱨᱮ ᱟᱞᱟᱜᱽ ᱟᱞᱟᱜᱽ ᱛᱟᱹᱨᱤᱠᱟ ᱛᱮ ᱩᱯᱭᱳᱜᱽ ᱦᱩᱭᱩᱜᱼᱟ᱾ ᱟᱢ ᱫᱚ ᱜᱚᱴᱟ ᱜᱮ ᱡᱩᱫᱤ ᱢᱤᱫᱴᱤᱡ ᱡᱤᱱᱤᱥ ᱜᱮᱢ ᱩᱯᱭᱳᱜᱽ ᱮᱱᱠᱷᱟᱱ ᱚᱱᱟ ᱫᱚ ᱜᱟᱞᱟᱛ ᱠᱟᱱᱟ᱾ ᱚᱱᱟ ᱜᱟᱞᱟᱛ ᱨᱮ ᱡᱩᱫᱤ ᱥᱟᱛᱷ ᱮᱢ ᱮᱢᱟ ᱮᱱᱠᱷᱟᱱ ᱚᱴᱳᱢᱮᱴᱤᱠᱞᱤ ᱠᱟᱱᱟ᱾ ᱚᱱᱟ ᱠᱷᱟᱹᱛᱤᱨ ᱟᱹᱰᱤ ᱜᱟᱱ ᱯᱷᱮᱥᱵᱩᱠ, ᱤᱭᱩᱴᱤᱭᱩᱵ ᱢᱟᱫᱽᱫᱷᱚᱢ ᱛᱮᱜᱮ ᱠᱚᱲᱟ ᱠᱚ ᱡᱟᱜᱽᱣᱟᱨ ᱨᱮᱱᱟᱜ ᱠᱳᱥᱤᱥ ᱦᱩᱭᱩᱜ ᱠᱟᱱᱟ ᱠᱤ ᱵᱚᱭᱦᱟ, ᱠᱚᱢ ᱥᱮ ᱠᱚᱢ 5 ᱥᱟᱞ ᱨᱮᱦᱚᱸ ᱡᱩᱫᱤ ᱟᱯᱮ ᱛᱩᱢᱫᱟᱜ ᱴᱟᱢᱟᱠ ᱵᱟᱯᱮ ᱪᱮᱫ ᱫᱟᱲᱮᱭᱟᱫᱟ, ᱮᱱᱠᱷᱟᱱ ᱫᱚ ᱱᱟᱞᱟᱛ᱾ ᱚᱱᱠᱟᱱ ᱥᱮᱫᱟᱭ ᱨᱮᱱ ᱦᱟᱲᱟᱢ ᱦᱟᱯᱲᱟᱢ ᱜᱮ, ᱵᱤᱱ ᱚᱞᱚᱜ ᱯᱟᱲᱦᱟᱜ ᱦᱟᱲᱟᱢ ᱦᱟᱯᱲᱟᱢ ᱜᱮᱠᱚ ᱵᱮᱥᱟ, ᱡᱟᱦᱟᱸᱭ ᱢᱤᱫ ᱫᱤᱱ ᱵᱟᱨ ᱫᱤᱱ ᱨᱮᱜᱮ ᱛᱩᱢᱫᱟᱜ ᱴᱟᱢᱟᱠ ᱠᱚ ᱪᱮᱫᱚᱜ ᱠᱟᱱᱟ᱾ ᱱᱤᱛᱚᱜ ᱨᱮᱱ ᱠᱚᱲᱟ ᱜᱤᱫᱽᱨᱟᱹ ᱠᱳᱭ ᱢᱚᱛᱞᱚᱵ ᱵᱟᱹᱱᱩᱜ ᱟᱹᱱᱤᱡ ᱠᱤ ᱛᱩᱢᱫᱟᱜ ᱴᱟᱢᱟᱠ ᱦᱚᱸ ᱵᱟᱢ ᱪᱮᱫ ᱫᱟᱲᱮᱭᱟᱜ ᱠᱟᱱᱟ᱾ ᱭᱟᱨ, ᱴᱷᱤᱠ ᱜᱮ, ᱛᱩᱢᱫᱟᱜ ᱡᱚᱛᱚ ᱦᱚᱲ ᱵᱟᱠᱚ ᱪᱮᱫ ᱫᱟᱲᱮᱭᱟᱜᱼᱟ, ᱴᱟᱢᱟᱠ ᱨᱩ ᱛᱚ ᱪᱮᱫᱚᱜ ᱢᱮ, ᱪᱚᱲᱪᱚᱲᱤ ᱨᱩ ᱛᱚᱢ ᱪᱮᱫ ᱫᱟᱲᱮᱭᱟᱜᱼᱟ᱾ ᱥᱟᱵ ᱜᱮ ᱵᱟᱢ ᱥᱟᱵᱚᱜ ᱠᱟᱱᱟ᱾ ᱚᱱᱟ ᱟᱹᱛᱩ ᱨᱮ ᱛᱩᱢᱫᱟᱜ ᱴᱟᱢᱟᱠ ᱜᱮ ᱵᱟᱹᱱᱩᱜ ᱟᱹᱱᱤᱡ᱾ ᱡᱟᱦᱟᱸ ᱟᱹᱛᱩ ᱨᱮᱠᱚ ᱡᱤᱞ ᱡᱚᱢᱚᱜ ᱠᱟᱱᱟ, ᱟᱹᱞᱤᱧ ᱨᱟᱹᱥᱠᱟᱹ ᱨᱮᱱᱟᱜ ᱠᱟᱛᱷᱟ ᱞᱤᱧ ᱞᱟᱹᱭ ᱟᱯᱮᱭᱟ᱾ ᱮᱠ ᱛᱚ ᱵᱷᱟᱲᱟ ᱠᱟᱛᱮᱫ ᱠᱚ ᱟᱹᱜᱩᱭᱮᱫᱼᱟ, ᱟᱨ ᱵᱟᱠᱷᱟᱱ ᱟᱠᱚᱣᱟᱜ ᱢᱟᱱᱮ ᱯᱩᱨᱟᱹ ᱵᱟᱫᱽ ᱭᱚᱱᱛᱨᱚ ᱡᱟᱦᱟᱸ ᱵᱚᱱ ᱢᱮᱛᱟᱜᱼᱟ, ᱤᱱᱥᱴᱨᱩᱢᱮᱱᱴ ᱡᱟᱦᱟᱸ ᱵᱚᱱ ᱢᱮᱛᱟᱜᱼᱟ, ᱱᱚᱣᱟ ᱫᱚ ᱯᱩᱨᱟᱹ ᱫᱚ ᱵᱟᱹᱱᱩᱜ ᱟᱹᱱᱤᱡ ᱛᱟᱠᱚ᱾ ᱚᱸᱰᱮ ᱵᱟᱨᱭᱟ ᱛᱩᱢᱫᱟᱜ ᱢᱮᱱᱟᱜ ᱠᱷᱟᱱ ᱴᱟᱢᱟᱠ ᱵᱟᱹᱱᱩᱜ ᱟᱹᱱᱤᱡ, ᱪᱚᱲᱪᱚᱲᱤ ᱵᱟᱹᱱᱩᱜ ᱟᱹᱱᱤᱡ, ᱟᱹᱰᱤ ᱥᱛᱷᱤᱛᱤ ᱠᱷᱟᱨᱟᱯ ᱜᱮᱭᱟ᱾ ᱟᱹᱛᱩ ᱠᱚᱨᱮᱱᱟᱜ ᱟᱹᱞᱤᱧ ᱞᱤᱧ ᱧᱮᱞ ᱠᱮᱜᱼᱟ, ᱟᱹᱰᱤ ᱰᱷᱮᱨ ᱟᱹᱛᱩ ᱨᱮᱱᱟᱜ ᱚᱱᱟ ᱥᱛᱷᱤᱛᱤ ᱠᱷᱟᱨᱟᱯ ᱜᱮᱭᱟ᱾ ᱮᱱᱠᱷᱟᱱ ᱚᱱᱟ ᱫᱚ ᱵᱟᱠᱚ ᱩᱭᱦᱟᱹᱨᱟ ᱠᱤ ᱱᱚᱣᱟ ᱯᱩᱭᱥᱟᱹ ᱠᱚ ᱪᱟᱸᱫᱟ ᱵᱟᱲᱟ ᱠᱟᱛᱮ ᱛᱩᱢᱫᱟᱜ ᱴᱟᱢᱟᱠ ᱠᱚᱵᱚᱱ ᱦᱟᱛᱟᱣᱟ, ᱛᱟᱠᱤ ᱴᱮᱢᱯᱳᱨᱟᱨᱤ ᱵᱟᱝ ᱠᱟᱛᱮ ᱯᱟᱨᱢᱟᱱᱮᱱᱴ ᱥᱚᱞᱩᱥᱚᱱ ᱦᱩᱭᱩᱜ ᱢᱟ᱾ ᱟᱨ ᱱᱚᱣᱟ ᱨᱮ ᱵᱷᱮᱞᱩ, ᱟᱹᱰᱤ ᱦᱚᱲ ᱫᱚ ᱱᱚᱣᱟ ᱠᱟᱛᱷᱟ ᱠᱚ ᱵᱷᱮᱞᱩ ᱵᱟᱠᱚ ᱫᱚᱦᱚᱭᱟ, ᱱᱚᱣᱟ ᱠᱟᱛᱷᱟ ᱠᱚ ᱵᱟᱝ ᱠᱩᱥᱤᱭᱟᱜᱼᱟ, ᱥᱮᱭᱟᱨ ᱦᱚᱸ ᱵᱟᱠᱚ ᱥᱮᱭᱟᱨᱟ, ᱞᱟᱭᱤᱠ ᱦᱚᱸ ᱵᱟᱠᱚ ᱞᱟᱭᱤᱠᱟ, ᱠᱚᱢᱮᱱᱴ ᱢᱟ ᱫᱩᱨ ᱠᱤ ᱵᱟᱛ᱾ ᱟᱹᱞᱤᱧᱟᱜ ᱵᱷᱤᱰᱤᱭᱳᱡᱽ ᱨᱮ ᱟᱹᱰᱤ ᱱᱟ ᱠᱮ ᱵᱟᱨᱟᱵᱟᱨ ᱠᱚᱢᱮᱱᱴ ᱦᱤᱡᱩᱜᱼᱟ, ᱠᱚᱭᱨᱤᱡᱽ ᱵᱟᱹᱱᱩᱜ ᱟᱹᱱᱤᱡ᱾ ᱟᱨ ᱫᱩᱠ ᱞᱤᱧ ᱵᱩᱡᱷᱟᱹᱣᱟ ᱠᱤ ᱟᱵᱚ ᱥᱚᱢᱟᱡᱽ ᱥᱟᱶᱛᱟ ᱨᱮ ᱱᱚᱝᱠᱟᱱ ᱴᱚᱯᱤᱠ ᱤᱫᱤ ᱠᱟᱛᱮᱫ ᱵᱚᱱ ᱜᱟᱞᱢᱟᱨᱟᱜᱼᱟ, ᱡᱟᱦᱟᱸ ᱦᱤᱡᱩᱜ ᱠᱟᱱ ᱥᱚᱢᱟᱡᱽ ᱵᱟᱧᱪᱟᱜᱼᱟ ᱪᱮ ᱵᱟᱠᱷᱟᱱ ᱞᱟᱦᱟᱜ ᱪᱮ ᱟᱜᱟᱢ ᱰᱟᱦᱟᱨ ᱢᱟᱨᱥᱟᱞᱚᱜ ᱞᱮᱠᱟᱱ ᱡᱤᱱᱤᱥ ᱨᱮᱱᱟᱜ ᱵᱚᱱ ᱜᱟᱞᱢᱟᱨᱟᱜᱼᱟ᱾ ᱞᱮᱠᱤᱱ ᱟᱵᱚᱨᱮᱱ ᱦᱚᱲ ᱱᱚᱣᱟ ᱵᱷᱤᱰᱤᱭᱳᱡᱽ ᱨᱮᱱᱟᱝ ᱵᱷᱮᱞᱩ ᱵᱟᱠᱚ ᱫᱚᱦᱚᱭᱟ, ᱱᱚᱣᱟ ᱵᱷᱤᱰᱤᱭᱳ ᱠᱚᱨᱮᱱᱟᱜ ᱪᱮ ᱱᱚᱣᱟ ᱠᱟᱛᱷᱟ ᱠᱚ ᱜᱟᱞᱢᱟᱨᱟᱣ ᱨᱮᱱᱟᱝ ᱵᱷᱮᱞᱩ ᱵᱟᱠᱚ ᱫᱚᱦᱚᱭᱟ᱾ ᱩᱱᱠᱩ ᱠᱚ ᱩᱭᱦᱟᱹᱨᱟ ᱠᱤ ᱱᱚᱣᱟ ᱠᱚᱫᱚ ᱣᱮᱥᱴ ᱠᱟᱱᱟ, ᱴᱟᱭᱤᱢ ᱣᱮᱥᱴ ᱵᱷᱤᱰᱤᱭᱳ ᱥᱩᱠᱩᱢᱟᱨ ᱥᱚᱨᱮᱱ ᱪᱮ ᱟᱨᱦᱚᱸ ᱟᱭᱢᱟ ᱦᱚᱲ ᱠᱚᱠᱚ ᱵᱮᱱᱟᱣᱮᱫᱼᱟ᱾ ᱱᱚᱝᱠᱟᱱ ᱠᱟᱛᱷᱟ ᱫᱚ ᱵᱟᱝ ᱠᱟᱱᱟ᱾ ᱞᱮᱠᱤᱱ ᱚᱱᱟ ᱫᱤᱥᱚᱢ ᱫᱤᱥᱚᱢ ᱮᱱᱮᱡ ᱥᱮᱨᱮᱧ ᱮᱞᱵᱟᱢ ᱵᱚᱦᱩᱛ ᱥᱟᱨᱟ ᱨᱮ ᱪᱤᱡᱽ ᱨᱮ, ᱚᱱᱟ ᱫᱚ ᱟᱹᱞᱤᱧ ᱫᱚ ᱱᱚᱣᱟ ᱵᱟᱹᱞᱤᱧ ᱢᱮᱱᱟ ᱚᱱᱟ ᱠᱷᱟᱨᱟᱯ ᱜᱮᱭᱟ, ᱚᱱᱟ ᱦᱚᱸ ᱥᱚᱢᱚᱭ ᱦᱤᱥᱟᱹᱵ ᱛᱮ ᱴᱷᱤᱠ ᱜᱮᱭᱟ᱾ ᱞᱮᱠᱤᱱ ᱡᱚᱵ ᱠᱳᱭ ᱱᱚᱞᱮᱡᱮᱵᱚᱞ ᱠᱟᱛᱷᱟᱭ ᱞᱟᱹᱭᱮᱜᱼᱟ, ᱭᱟ ᱠᱳᱭ ᱱᱟᱣᱟ ᱡᱤᱱᱤᱥ, ᱡᱟᱦᱟᱸ ᱡᱤᱱᱤᱥ ᱛᱮ ᱟᱢᱮᱢ ᱪᱮᱫ ᱫᱟᱲᱮᱭᱟᱜᱼᱟ, ᱯᱷᱤᱭᱩᱪᱟᱨᱤᱥᱴᱤᱠ ᱢᱤᱫᱴᱤᱡ ᱵᱷᱤᱡᱚᱱᱟᱨᱤ ᱥᱳᱪ ᱢᱮᱱᱟᱜᱼᱟ, ᱮᱱᱠᱷᱟᱱ ᱚᱱᱟᱛᱮ ᱟᱢᱟᱜ ᱥᱟᱶᱛᱟ ᱥᱚᱢᱟᱡᱽ ᱞᱟᱦᱟ, ᱮᱱᱠᱷᱟᱱ ᱫᱚ ᱚᱱᱟ ᱥᱮᱭᱟᱨ ᱢᱮ, ᱚᱱᱟ ᱫᱚ ᱯᱟᱥᱱᱟᱣ ᱢᱮ, ᱟᱢ ᱜᱮ ᱯᱟᱥᱱᱟᱣ ᱦᱩᱭᱩᱜᱼᱟ, ᱮᱴᱟᱜ ᱦᱚᱲ ᱫᱚ ᱵᱟᱠᱚ ᱯᱟᱥᱱᱟᱣᱟ᱾ ᱛᱚ ᱥᱟᱱᱛᱟᱲ ᱥᱚᱢᱟᱡᱽ ᱨᱮᱱᱟᱜ ᱵᱷᱤᱰᱤᱭᱳ ᱠᱟᱱᱟ, ᱥᱟᱱᱛᱟᱲ ᱥᱚᱢᱟᱡᱽ ᱨᱮᱱᱟᱜ ᱵᱷᱤᱰᱤᱭᱳ ᱮᱴᱟᱜ ᱦᱚᱲ ᱛᱷᱚᱲᱤ ᱯᱟᱥᱱᱟᱣᱟᱭ᱾ ᱟᱹᱞᱤᱧ ᱥᱟᱱᱛᱟᱲ ᱵᱷᱟᱥᱟ ᱛᱮᱞᱤᱧ ᱨᱚᱲᱮᱫᱼᱟ, ᱮᱱᱠᱷᱟᱱ ᱥᱟᱱᱛᱟᱲ ᱵᱷᱟᱥᱟ ᱵᱷᱟᱥᱤ ᱡᱟᱦᱟᱸᱭ ᱢᱮᱱᱟᱜ ᱠᱚᱣᱟ, ᱱᱩᱠᱩ ᱜᱮᱠᱚ ᱯᱟᱥᱱᱟᱣᱟ, ᱮᱴᱟᱜ ᱦᱚᱲ ᱫᱚ ᱵᱟᱠᱚ ᱯᱟᱥᱱᱟᱣᱟ᱾ ᱠᱟᱨᱚᱱ ᱚᱫᱷᱤᱠᱟᱝᱥ ᱟᱹᱞᱤᱧ ᱤᱭᱩᱴᱤᱭᱩᱵ ᱞᱤᱧ, ᱚᱱᱟᱛᱮ ᱤᱭᱩᱴᱤᱭᱩᱵ ᱨᱮ ᱡᱟᱹᱥᱛᱤ ᱵᱟᱹᱞᱤᱧ ᱦᱤᱡᱩᱜᱼᱟ᱾ ᱢᱮᱱᱞᱤ ᱯᱨᱚᱵᱞᱮᱢ ᱫᱚ ᱱᱚᱣᱟ ᱦᱩᱭᱩᱜ ᱠᱟᱱᱟ, ᱤᱭᱩᱴᱤᱭᱩᱵ ᱨᱮᱱᱟᱝ ᱠᱨᱮᱡᱽ ᱢᱮᱱᱟᱜᱼᱟ ᱢᱟᱨᱠᱮᱴ ᱨᱮ, ᱞᱮᱠᱤᱱ ᱵᱷᱮᱞᱩ ᱵᱟᱠᱚ ᱫᱚᱦᱚᱭᱟ, ᱥᱤᱨᱯ ᱟᱸᱡᱚᱢᱟᱠᱚ, ᱠᱟᱹᱢᱤ ᱵᱟᱠᱚ ᱠᱟᱹᱢᱤᱭᱟ ᱟᱨ ᱯᱟᱨ ᱜᱤᱰᱤᱭᱟᱠᱚ᱾ ᱟᱨ ᱯᱷᱮᱥᱵᱩᱠ ᱨᱮ ᱱᱚᱝᱠᱟ ᱠᱟᱱᱟ, ᱯᱷᱨᱮᱱᱰ ᱥᱟᱨᱠᱮᱞ ᱢᱤᱫᱴᱤᱡ ᱢᱮᱱᱟᱜᱼᱟ, ᱡᱟᱦᱟᱸᱭ ᱦᱚᱲ ᱠᱚ ᱟᱹᱵᱤᱱ ᱯᱷᱨᱮᱱᱰ ᱠᱚ ᱛᱟᱦᱮᱱᱟ, ᱡᱮᱛᱮ ᱠᱚ ᱧᱮᱞᱟ, ᱩᱱᱠᱩᱣᱟᱜ ᱨᱤᱭᱮᱠᱥᱚᱱ ᱟᱹᱵᱤᱱ ᱵᱤᱱ ᱧᱮᱞ ᱫᱟᱲᱮᱭᱟᱜᱼᱟ᱾ ᱟᱨ ᱩᱱᱠᱩ ᱨᱤᱭᱮᱠᱥᱚᱱ ᱠᱚ ᱮᱢᱚᱜ ᱠᱟᱱᱟ ᱠᱚ᱾ ᱚᱱᱟᱛᱮ ᱱᱤᱛᱚᱜ ᱦᱟᱹᱵᱤᱡ ᱦᱚᱸ ᱢᱤᱫ ᱫᱷᱟᱣ ᱨᱮ ᱞᱟᱭᱤᱵᱷ ᱯᱨᱳᱜᱨᱟᱢ ᱟᱹᱞᱤᱧᱟᱜ ᱤᱭᱩᱴᱤᱭᱩᱵ ᱨᱮ ᱡᱟᱦᱟᱸ ᱛᱤᱱᱟᱹᱜ ᱵᱟᱨ ᱜᱮᱞᱤᱧ ᱧᱮᱞ ᱠᱮᱜᱼᱟ, 100 ᱵᱟᱠᱚ ᱠᱨᱚᱥ ᱫᱟᱲᱮᱭᱟᱜ ᱠᱟᱱᱟ᱾ ᱢᱚᱛᱞᱚᱵ ᱥᱮᱭᱟᱨ ᱜᱮ ᱵᱟᱢ ᱥᱮᱭᱟᱨ ᱠᱷᱟᱱ ᱪᱮᱠᱟ 100 ᱠᱚ ᱠᱨᱚᱥᱚᱜᱼᱟ? ᱮᱱᱠᱷᱟᱱ ᱚᱱᱟᱛᱮ ᱟᱹᱞᱤᱧ ᱤᱭᱩᱴᱤᱭᱩᱵ ᱟᱹᱰᱤ ᱟᱹᱰᱤ ᱠᱚᱢ ᱞᱤᱧ ᱩᱯᱭᱳᱜᱟ, ᱪᱮᱫᱟᱜ ᱠᱤ ᱟᱵᱚᱨᱮᱱ ᱦᱚᱲ ᱮᱠᱫᱚᱢ ᱥᱮᱭᱟᱨ ᱵᱟᱝᱟ, ᱵᱮᱥ ᱠᱟᱹᱢᱤ ᱨᱮ ᱥᱮᱭᱟᱨ ᱜᱮ ᱵᱟᱠᱚ ᱥᱮᱭᱟᱨᱟ, ᱯᱷᱮᱥᱵᱩᱠ ᱨᱮ ᱵᱟᱠᱚ ᱰᱟᱞᱟᱣᱟ, ᱤᱭᱩᱴᱤᱭᱩᱵ ᱨᱮ ᱵᱟᱠᱚ ᱰᱟᱞᱟᱣᱟ, ᱟᱠᱚᱣᱟᱜ ᱥᱴᱮᱴᱟᱥ ᱨᱮ ᱵᱟᱠᱚ ᱰᱟᱞᱟᱣᱟ᱾ ᱩᱱᱠᱩ ᱠᱚ ᱩᱭᱦᱟᱹᱨᱟ ᱠᱤ ᱱᱚᱣᱟ ᱫᱚ ᱯᱨᱚᱵᱞᱮᱢ ᱠᱟᱱᱟ, ᱱᱚᱣᱟ ᱫᱚ ᱟᱹᱰᱤ ᱢᱟᱨᱟᱝ ᱥᱚᱢᱚᱥᱥᱟ ᱠᱟᱱᱟ᱾ ᱚᱱᱠᱟ ᱵᱚᱱ ᱩᱭᱦᱟᱹᱨᱟ ᱠᱤ ᱵᱟᱝ, ᱱᱚᱣᱟ ᱫᱚ ᱱᱤᱛᱚᱜ ᱠᱷᱚᱱ ᱡᱩᱫᱤ ᱵᱟᱢ ᱠᱟᱹᱢᱤᱭᱟ, ᱵᱟᱠᱚ ᱢᱮᱱᱟ ᱟᱛᱨᱮ ᱦᱩᱭᱩᱜᱼᱟ, ᱢᱤᱫᱴᱤᱡ ᱯᱷᱚᱥᱚᱞ, ᱢᱤᱫᱴᱤᱡ ᱫᱟᱨᱮ ᱨᱚᱦᱚᱭ ᱞᱟᱹᱜᱤᱫ ᱦᱚᱸ ᱢᱟᱲᱟᱝ ᱤᱛᱟᱹ ᱟᱹᱜᱩ ᱦᱩᱭᱩᱜᱼᱟ, ᱯᱷᱤᱨ ᱤᱛᱟᱹ ᱚᱢᱚᱱ ᱦᱚᱪᱚ ᱦᱩᱭᱩᱜᱼᱟ, ᱯᱷᱤᱨ ᱚᱱᱟ ᱤᱛᱟᱹ ᱚᱢᱚᱱᱚᱜᱼᱟ, ᱯᱷᱤᱨ ᱡᱚᱛᱚᱱ ᱦᱩᱭᱩᱜᱼᱟ, ᱯᱷᱤᱨ ᱚᱸᱰᱮ ᱠᱷᱚᱱ ᱩᱪᱟᱹᱲᱟᱢ ᱮᱴᱟᱜ ᱨᱮ, ᱯᱷᱤᱨ ᱚᱸᱰᱮ ᱤᱫᱤ ᱠᱟᱛᱮ ᱟᱨᱦᱚᱸ ᱚᱱᱟ ᱡᱚᱛᱚᱱ ᱦᱩᱭᱩᱜᱼᱟ, ᱛᱚᱵᱮ ᱮᱱᱟᱝ ᱜᱮ ᱢᱤᱫᱴᱤᱡ ᱫᱟᱨᱮ ᱨᱚᱦᱚᱭᱚᱜᱼᱟ᱾ ᱮᱱᱠᱷᱟᱱ ᱱᱚᱣᱟ ᱠᱟᱛᱷᱟ ᱠᱚᱫᱚ ᱪᱮᱫ ᱠᱟᱱᱟ? ᱢᱤᱫ ᱥᱚᱢᱚᱭ ᱞᱟᱹᱜᱤᱫ, ᱦᱤᱡᱩᱜ ᱠᱟᱱ ᱥᱚᱢᱚᱭ ᱞᱟᱹᱜᱤᱫ ᱱᱚᱣᱟ ᱠᱚᱫᱚ ᱤᱛᱟᱹ ᱠᱟᱱᱟ᱾ ᱢᱤᱫᱴᱤᱡ ᱜᱤᱫᱽᱨᱟᱹ ᱦᱚᱸᱛᱚᱢ ᱵᱟᱡᱟᱣᱮᱭᱟ, ᱢᱳᱴᱤᱵᱷᱮᱥᱚᱱᱟᱞ, ᱢᱚᱛᱞᱚᱵ ᱟᱵᱚ ᱥᱟᱱᱛᱟᱲ ᱥᱚᱢᱟᱡᱽ ᱨᱮ ᱥᱯᱤᱠᱟᱨ ᱵᱟᱹᱱᱩᱜ ᱠᱚᱣᱟ, ᱟᱹᱰᱤ ᱠᱚᱢ ᱢᱮᱱᱟᱜ ᱠᱚᱣᱟ, ᱱᱟ ᱠᱮ ᱵᱟᱨᱟᱵᱟᱨ ᱜᱮ ᱢᱮᱱᱟᱜ ᱠᱚᱣᱟ᱾ ᱮᱱᱠᱷᱟᱱ ᱚᱠᱚᱭ ᱟᱢᱤᱡ ᱜᱤᱫᱽᱨᱟᱹᱭ ᱢᱳᱴᱤᱵᱷᱮᱴ ᱮᱭᱟ ᱥᱚᱢᱟᱡᱽ ᱥᱟᱶᱛᱟ ᱵᱟᱧᱪᱟᱣ ᱞᱟᱹᱜᱤᱫ ᱛᱮ, ᱠᱟᱞᱪᱟᱨ ᱵᱟᱧᱪᱟᱣ ᱞᱟᱹᱜᱤᱫ ᱛᱮ? ᱟᱨ ᱱᱚᱣᱟ ᱡᱤᱱᱤᱥ ᱤᱫᱤ ᱠᱟᱛᱮ ᱚᱠᱚᱭ ᱦᱚᱸ ᱵᱟᱭ ᱢᱳᱴᱤᱵᱷᱮᱴ ᱠᱚᱣᱟ᱾ ᱠᱷᱩᱫ ᱟᱢ ᱵᱟᱢ ᱢᱳᱴᱤᱵᱷᱮᱴᱚᱜ ᱠᱟᱱᱟ, ᱥᱮᱞᱯᱷ ᱢᱳᱴᱤᱵᱷᱮᱴ ᱟᱹᱰᱤ ᱡᱟᱹᱨᱩᱨᱤ ᱜᱮᱭᱟ, ᱠᱤᱭᱩᱸᱠᱤ ᱤᱧ ᱡᱟᱦᱟᱸᱧ ᱨᱚᱲᱮᱫᱼᱟ ᱪᱮ ᱵᱟᱠᱷᱟᱱ ᱤᱧ ᱟᱸᱡᱚᱢᱮᱫᱼᱟ, ᱚᱱᱟ ᱤᱧᱟᱹᱜ ᱞᱟᱭᱤᱯᱷ ᱨᱮᱧ ᱤᱢᱯᱞᱤᱢᱮᱱᱴ ᱮᱫᱼᱟ ᱥᱮ ᱵᱟᱹᱧ ᱤᱢᱯᱞᱤᱢᱮᱱᱴ ᱮᱫᱼᱟ? ᱡᱩᱫᱤ ᱵᱟᱹᱧ ᱤᱢᱯᱞᱤᱢᱮᱱᱴ ᱫᱟᱲᱮᱭᱟᱜ ᱠᱟᱱᱟ, ᱯᱷᱤᱨ ᱚᱱᱟ ᱵᱮᱠᱟᱨᱚᱜ ᱠᱟᱱᱟ, ᱚᱱᱟ ᱣᱮᱥᱴᱚᱜ ᱠᱟᱱᱟ᱾ ᱩᱱᱤ ᱦᱚᱲ ᱩᱱᱟᱹᱜ ᱡᱮ ᱥᱚᱢᱚᱭᱮ ᱮᱢᱮᱜᱼᱟ, ᱥᱚᱢᱚᱭ ᱧᱟᱢ ᱠᱟᱛᱮ ᱚᱱᱟ ᱵᱷᱤᱰᱤᱭᱳᱭ ᱵᱮᱱᱟᱣᱮᱫᱼᱟ, ᱠᱚᱱᱥᱮᱯᱴ ᱮ ᱟᱹᱜᱩᱭᱮᱫᱼᱟ, ᱚᱱᱟ ᱠᱚᱱᱥᱮᱯᱴ ᱮ ᱞᱟᱹᱭᱮᱜᱼᱟ ᱠᱤ ᱟᱵᱚᱣᱟᱜ ᱱᱚᱝᱠᱟᱛᱮ ᱠᱟᱞᱪᱟᱨ ᱥᱤᱥᱴᱮᱢ ᱰᱮᱢᱮᱡᱚᱜ ᱠᱟᱱᱟ᱾ ᱱᱚᱣᱟ ᱥᱟᱣᱩᱱᱰ ᱥᱤᱥᱴᱮᱢ ᱠᱚ ᱟᱵᱚ ᱡᱩᱫᱤ ᱠᱚᱱᱴᱤᱱᱤᱭᱩ ᱱᱚᱝᱠᱟ ᱜᱮᱵᱚᱱ ᱯᱷᱚᱞᱳ ᱤᱫᱤᱭᱟ, ᱛᱩᱢᱫᱟᱜ ᱴᱟᱢᱟᱠ ᱨᱮ ᱡᱟᱦᱟᱸ ᱨᱩᱪᱤ ᱦᱩᱱᱟᱹᱝ ᱦᱩᱭᱩᱜ ᱫᱚᱨᱠᱟᱨ ᱠᱟᱱᱟ, ᱚᱱᱟ ᱛᱩᱢᱫᱟᱜ ᱴᱟᱢᱟᱠ ᱨᱮᱱᱟᱜ ᱨᱩᱪᱤ ᱵᱟᱹᱭ ᱵᱟᱹᱭ ᱛᱮ ᱪᱟᱵᱟᱜᱼᱟ᱾ ᱱᱚᱣᱟ ᱡᱩᱫᱤ ᱪᱟᱵᱟ ᱞᱮᱱᱠᱷᱟᱱ ᱚᱴᱳᱢᱮᱴᱤᱠ ᱟᱢᱟᱜ ᱠᱟᱞᱪᱟᱨᱟᱞ ᱪᱟᱵᱟᱭᱮᱱ ᱠᱷᱟᱱ ᱜᱮ ᱟᱢ ᱟᱹᱫᱤᱵᱟᱹᱥᱤ ᱡᱟᱦᱟᱸᱢ ᱞᱟᱹᱭᱩᱜ ᱠᱟᱱᱟ, ᱱᱚᱣᱟ ᱟᱹᱫᱤᱵᱟᱹᱥᱤ ᱠᱷᱚᱱ ᱦᱚᱸ ᱟᱢᱮᱢ ᱵᱟᱦᱨᱮᱜᱼᱟ᱾ ᱠᱟᱞᱪᱟᱨᱟᱞ ᱜᱮᱛᱟᱢ ᱡᱩᱫᱤ ᱪᱟᱵᱟᱭᱮᱱᱟ, ᱠᱷᱟᱱ ᱟᱹᱫᱤᱵᱟᱹᱥᱤ ᱠᱷᱚᱱ ᱢᱤᱫ ᱫᱤᱱ ᱦᱤᱞᱳᱜ ᱮᱢ ᱵᱟᱦᱨᱮᱜᱼᱟ᱾ ᱟᱨ ᱩᱱ ᱡᱚᱦᱚᱜ ᱢᱮᱱᱟ, "ᱤᱧ ᱫᱚ ᱟᱹᱫᱤᱵᱟᱹᱥᱤ ᱠᱷᱚᱱ ᱯᱮ ᱵᱟᱦᱨᱟᱧ ᱠᱟᱱᱟ, ᱤᱧ ᱫᱚ ᱠᱷᱟᱡᱽᱱᱟ ᱨᱮ ᱥᱟᱱᱛᱟᱲ ᱚᱞ ᱟᱠᱟᱱᱟ, ᱤᱧ ᱫᱚ ᱱᱚᱝᱠᱟ ᱱᱚᱝᱠᱟ, ᱤᱧ ᱫᱚ ᱤᱭᱟᱹ ᱠᱟᱹᱱᱟᱹᱧ, ᱥᱟᱨᱱᱟ ᱠᱟᱹᱱᱟᱹᱧ, ᱦᱟᱱᱟ ᱠᱟᱹᱱᱟᱹᱧ, ᱱᱚᱣᱟ ᱠᱟᱹᱱᱟᱹᱧ" ᱮᱢ ᱢᱮᱱ ᱫᱟᱲᱮᱭᱟᱜᱼᱟ᱾ ᱞᱮᱠᱤᱱ ᱟᱢᱮ ᱢᱮᱛᱟᱢ ᱠᱟᱱᱟ ᱟᱢᱟᱜ ᱠᱟᱞᱪᱟᱨ ᱩᱠᱩᱨᱤᱡ, ᱥᱚᱢᱟᱡᱽ ᱪᱮᱫ ᱠᱟᱱᱟ ᱛᱟᱢ, ᱥᱚᱢᱟᱡᱟᱜ ᱠᱟᱹᱢᱤ ᱚᱠᱟ ᱞᱮᱠᱟ ᱦᱩᱭᱩᱜ ᱠᱟᱱᱟ, ᱥᱚᱢᱟᱡᱽ ᱨᱮᱱᱟᱜ ᱵᱤᱫᱷᱤ ᱵᱤᱫᱷᱟᱱ ᱢᱤᱫᱴᱤᱡ ᱜᱟᱱ ᱞᱟᱹᱭᱟᱹᱧ ᱢᱮ᱾ ᱮᱱᱠᱷᱟᱱ ᱩᱱ ᱡᱚᱠᱷᱚᱱ ᱫᱚ ᱪᱮᱫ ᱦᱚᱸ ᱵᱟᱠᱚ ᱞᱟᱹᱭ ᱫᱟᱲᱮᱭᱟᱜᱼᱟ᱾ ᱟᱵᱚᱨᱮᱱ ᱜᱤᱫᱽᱨᱟᱹ ᱱᱤᱛᱚᱜ ᱦᱚᱸ ᱵᱷᱟᱥᱟᱭᱤ ᱥᱚᱢᱟᱵᱮᱥᱤᱠᱚᱨᱚᱱ ᱨᱮ ᱩᱱᱟᱹᱜ ᱯᱨᱚᱵᱞᱮᱢ, ᱠᱷᱩᱫ ᱟᱹᱞᱤᱧᱟᱜ ᱦᱚᱸ ᱯᱨᱚᱵᱞᱮᱢ ᱦᱩᱭᱩᱜ ᱠᱟᱱᱟ᱾ ᱩᱭᱦᱟᱹᱨ ᱵᱤᱱ, ᱩᱱᱟᱹᱜ ᱮᱠᱴᱤᱵᱷ ᱛᱟᱦᱮᱸ ᱠᱟᱛᱮ, ᱥᱚᱢᱟᱡᱽ ᱨᱮ ᱯᱷᱩᱞ ᱴᱟᱭᱤᱢ ᱮᱠᱴᱤᱵᱷ ᱛᱟᱦᱮᱸ ᱠᱟᱛᱮ ᱡᱩᱫᱤ ᱟᱹᱞᱤᱧᱟᱜ ᱯᱨᱚᱱᱟᱣᱩᱱᱥᱤᱭᱮᱥᱚᱱ ᱨᱮ ᱪᱮ ᱟᱹᱞᱤᱧ ᱡᱟᱦᱟᱸ ᱟᱹᱲᱟᱹ ᱞᱤᱧ ᱨᱚᱲᱮᱫᱼᱟ, ᱟᱹᱰᱤ ᱜᱟᱱ ᱟᱹᱲᱟᱹ ᱨᱮ ᱥᱟᱱᱛᱟᱲ ᱢᱮᱥᱟ ᱥᱟᱶᱛᱮ ᱦᱤᱱᱫᱤ, ᱤᱝᱞᱤᱥ ᱞᱤᱧ ᱢᱮᱥᱟᱭᱮᱫᱼᱟ, ᱮᱱᱠᱷᱟᱱ ᱩᱭᱦᱟᱹᱨ ᱢᱟ, ᱱᱚᱨᱢᱟᱞᱤ ᱜᱤᱫᱽᱨᱟᱹᱣᱟᱜ ᱪᱮᱫ ᱦᱟᱞ ᱦᱩᱭᱩᱜᱼᱟ? ᱡᱟᱦᱟᱸᱭ ᱥᱟᱶᱛᱟ ᱥᱚᱢᱟᱡᱽ ᱨᱮ ᱵᱟᱭ ᱫᱩᱲᱩᱵ ᱛᱤᱸᱜᱩᱱᱟ, ᱵᱟᱭ ᱠᱟᱹᱢᱤᱭᱟ, ᱚᱱᱠᱟᱱ ᱜᱤᱫᱽᱨᱟᱹᱣᱟᱜ ᱪᱮᱫ ᱦᱩᱭᱩᱜᱼᱟ? ᱰᱮᱯᱷᱤᱱᱮᱴᱞᱤ ᱩᱱᱤ ᱥᱟᱱᱛᱟᱲ ᱞᱮᱝᱜᱩᱭᱮᱡᱽ ᱜᱮ ᱦᱤᱲᱤᱧ ᱩᱛᱟᱹᱨ ᱜᱚᱫ ᱠᱟᱜᱼᱟ᱾ ᱟᱵ ᱚᱞᱪᱤᱠᱤᱢ ᱯᱟᱲᱦᱟᱣᱮᱭᱟ, ᱯᱟᱲᱦᱟᱣᱮᱭᱟᱢ ᱪᱤᱠᱟᱹᱛᱮ? ᱩᱱᱤ ᱥᱟᱱᱛᱟᱲ ᱞᱮᱝᱜᱩᱭᱮᱡᱽ ᱜᱮ ᱦᱤᱲᱤᱧ ᱠᱮᱜᱼᱟ, ᱮᱱᱠᱷᱟᱱ ᱚᱞᱪᱤᱠᱤᱢ ᱯᱟᱲᱦᱟᱣᱮᱭᱟ ᱪᱤᱠᱟᱹᱛᱮ? ᱥᱠᱨᱤᱯᱴ ᱮᱢ ᱯᱟᱲᱦᱟᱣᱮᱭᱟ ᱪᱤᱠᱟᱹᱛᱮ? ᱩᱱᱤᱭᱟᱜ ᱟᱹᱲᱟᱹ ᱜᱮ ᱵᱟᱭ ᱯᱩᱥᱴᱟᱹᱜᱼᱟ᱾ ᱧᱮᱞ, ᱱᱮᱛᱟᱨ ᱜᱤᱫᱽᱨᱟᱹ ᱧᱮᱞ ᱜᱮᱭᱟ, ᱧᱮᱞ ᱵᱟᱠᱚ ᱢᱮᱱ ᱫᱟᱲᱮᱭᱟᱜ ᱠᱟᱱᱟ, ᱱᱮᱞ᱾ ᱮᱱᱠᱷᱟᱱ ᱟᱹᱰᱤ ᱰᱷᱮᱨ ᱡᱤᱱᱤᱥ ᱨᱮ ᱚᱱᱟ ᱟᱯᱰᱮᱴ ᱦᱤᱡᱩᱜ ᱠᱟᱱᱟ᱾ ᱮᱱᱠᱷᱟᱱ ᱚᱱᱠᱟᱜᱮ ᱡᱩᱫᱤ ᱱᱚᱣᱟ ᱠᱚ ᱟᱵᱚ ᱵᱟᱵᱚᱱ ᱵᱟᱧᱪᱟᱣᱟ, ᱛᱮᱦᱮᱧ ᱡᱟᱦᱟᱸ ᱞᱮᱠᱟ ᱰᱤᱡᱮ ᱵᱚᱠᱥ ᱠᱚ ᱵᱷᱟᱲᱟ ᱠᱟᱛᱮᱫ ᱵᱚᱱ ᱟᱹᱜᱩᱭᱮᱫᱼᱟ, 10,000, 12,000, 15,000 ᱞᱟᱜᱟᱜ ᱠᱟᱱᱟ᱾ ᱞᱮᱠᱤᱱ ᱱᱚᱣᱟ ᱡᱟᱭᱜᱟ ᱨᱮᱜᱮ ᱦᱩᱱᱟᱹᱝ ᱟᱵᱚ ᱮᱴᱟᱜ ᱟᱹᱛᱩ ᱠᱷᱚᱱ ᱡᱩᱫᱤ ᱨᱩᱨᱩ ᱠᱚ, ᱨᱩᱨᱩ ᱠᱚ, ᱢᱟᱹᱫᱟᱹᱲᱤᱭᱟᱹ ᱠᱚ, ᱨᱩᱥᱤᱠᱟ ᱠᱚ, ᱥᱮᱨᱮᱧ ᱥᱤᱠᱟᱹᱨᱤᱭᱟᱹ ᱠᱚ, ᱱᱩᱠᱩ ᱠᱚ ᱦᱩᱱᱟᱹᱝ ᱟᱵᱚ ᱵᱷᱟᱲᱟ ᱠᱟᱛᱮᱫ ᱟᱹᱜᱩ ᱫᱚᱨᱠᱟᱨ ᱠᱟᱱᱟ᱾ ᱟᱨ 2 ᱫᱤᱱ ᱞᱟᱹᱜᱤᱫ ᱩᱱᱠᱩᱣᱟᱜ ᱡᱚᱢᱟᱜ ᱧᱩᱣᱟᱜ ᱮᱢ ᱠᱟᱛᱮᱫ ᱟᱵᱚᱣᱟᱜ ᱮᱱᱮᱡ ᱥᱮᱨᱮᱧ ᱱᱩᱱᱟᱹᱜ ᱨᱟᱹᱥᱠᱟᱹ ᱨᱚᱢᱚᱡᱽ ᱛᱮ ᱮᱱᱮᱡ ᱥᱮᱨᱮᱧ ᱫᱚᱨᱠᱟᱨᱚᱜ ᱠᱟᱱᱟ ᱠᱤ 5 ᱥᱮᱨᱢᱟ ᱦᱟᱹᱵᱤᱡ ᱚᱱᱟ ᱩᱭᱦᱟᱹᱨ ᱵᱚᱱ ᱫᱚᱦᱚ ᱠᱟᱜ ᱢᱟ᱾ ᱠᱷᱟᱱ ᱡᱤᱞ ᱡᱚᱢ ᱠᱚᱫᱚ ᱱᱚᱣᱟ ᱢᱤᱫ ᱫᱤᱱᱟᱜ ᱵᱟᱨ ᱫᱤᱱᱟᱜ ᱫᱚ ᱵᱟᱝ ᱠᱟᱱᱟ, ᱱᱚᱣᱟ ᱢᱤᱫ ᱫᱤᱱ ᱵᱟᱨ ᱫᱤᱱᱟᱜ ᱨᱟᱹᱥᱠᱟᱹ ᱫᱚ ᱵᱟᱝ ᱠᱟᱱᱟ᱾ ᱠᱟᱹᱦᱤ ᱱᱟ ᱠᱟᱹᱦᱤ ᱱᱚᱣᱟ ᱠᱚ ᱟᱹᱞᱤᱧ ᱞᱤᱧ ᱧᱮᱞᱮᱜᱼᱟ, ᱠᱚᱱᱴᱤᱱᱤᱭᱩ 19-20 ᱛᱟᱹᱨᱤᱠᱷ ᱠᱷᱚᱱ ᱱᱚᱣᱟ ᱧᱮᱞ ᱦᱩᱭᱩᱜ ᱠᱟᱱᱟ, ᱮᱦᱚᱵ ᱟᱠᱟᱱ ᱡᱚᱠᱷᱚᱱ ᱠᱷᱚᱱ, ᱛᱚᱠᱷᱚᱱ ᱠᱷᱚᱱ ᱟᱫᱚ ᱞᱤᱧ ᱧᱮᱞᱟ ᱪᱚᱞᱚ ᱢᱤᱫᱴᱤᱡ ᱜᱟᱱ ᱵᱷᱤᱰᱤᱭᱳ ᱵᱮᱱᱟᱣ ᱦᱩᱭᱩᱜᱼᱟ ᱟᱨ ᱚᱱᱟ ᱵᱷᱤᱰᱤᱭᱳ ᱢᱟᱫᱽᱫᱷᱚᱢ ᱛᱮ ᱟᱵᱚᱨᱮᱱ ᱦᱚᱲ ᱠᱳᱥᱤᱥ ᱦᱩᱭᱩᱜᱼᱟ ᱠᱤ ᱵᱟᱝᱜᱮ ᱱᱚᱣᱟ ᱡᱤᱱᱤᱥ ᱵᱮᱵᱷᱟᱨ ᱠᱚᱢ ᱢᱟ, ᱵᱟᱠᱷᱟᱱ ᱦᱤᱡᱩᱜ ᱠᱟᱱ ᱫᱤᱱ ᱱᱚᱣᱟ ᱨᱮᱱᱟᱜ ᱵᱮᱵᱷᱟᱨ ᱡᱩᱫᱤ ᱯᱨᱚᱪᱚᱞᱤᱛᱚᱜᱼᱟ ᱡᱟᱹᱥᱛᱤ, ᱠᱷᱟᱱ ᱱᱚᱣᱟ ᱨᱮ ᱯᱨᱚᱵᱞᱮᱢ ᱟᱵᱚ ᱦᱩᱭ ᱫᱟᱲᱮᱭᱟᱜᱼᱟ᱾ ᱯᱨᱚᱵᱞᱮᱢ ᱫᱚ ᱡᱟᱦᱟᱱᱟᱜ ᱫᱚ ᱵᱟᱝ ᱜᱮ, ᱟᱵᱚᱣᱟᱜ ᱠᱟᱞᱪᱟᱨ ᱨᱮ ᱤᱯᱷᱮᱠᱴ ᱯᱟᱲᱟᱣ ᱫᱟᱲᱮᱭᱟᱜᱼᱟ᱾ ᱟᱨ ᱱᱚᱣᱟ ᱡᱤᱱᱤᱥ ᱟᱵᱚ ᱵᱟᱵᱚᱱ ᱪᱮᱫᱚᱜᱼᱟ ᱭᱟ ᱟᱵᱚᱣᱟᱜ ᱤᱠᱣᱤᱯᱢᱮᱱᱴ ᱥᱟᱹᱦᱤ ᱵᱟᱭ ᱛᱟᱦᱮᱱᱟ, ᱮᱱᱠᱷᱟᱱ ᱰᱮᱯᱷᱤᱱᱮᱴᱞᱤ ᱢᱤᱫᱴᱤᱡ ᱨᱳᱰ ᱢᱮᱯ ᱡᱟᱦᱟᱸ ᱟᱵᱚ ᱵᱚᱱ ᱵᱮᱱᱟᱣᱮᱫᱼᱟ ᱥᱚᱢᱟᱡᱽ ᱨᱮ, ᱠᱤ ᱵᱟᱝᱜᱮ ᱟᱵᱚᱨᱮᱱ ᱦᱚᱲ ᱠᱚᱵᱚᱱ ᱵᱟᱧᱪᱟᱣ ᱠᱚᱣᱟ ᱪᱮ ᱵᱚᱱ ᱞᱟᱦᱟ ᱥᱮᱫ ᱵᱚᱱ ᱤᱫᱤ ᱠᱚᱣᱟ, ᱮᱱᱠᱷᱟᱱ ᱚᱴᱳᱢᱮᱴᱤᱠᱞᱤ ᱩᱱᱠᱩ ᱨᱮᱱ ᱜᱤᱫᱽᱨᱟᱹ ᱡᱟᱦᱟᱸ ᱵᱟᱠᱚ ᱢᱮᱱᱟ, ᱩᱱᱠᱩ ᱫᱚ ᱤᱛᱟᱹ ᱠᱟᱱᱟ ᱠᱚ ᱛᱟᱵᱚᱱ, ᱩᱱᱠᱩ ᱜᱮ ᱱᱟᱦᱟᱜ ᱟᱜᱟᱢ ᱰᱟᱦᱟᱨ ᱫᱚᱠᱚ ᱢᱟᱨᱥᱟᱞᱟ, ᱠᱤ ᱩᱱᱠᱩ ᱜᱮ ᱱᱟᱦᱟᱜ ᱟᱜᱟᱢ ᱰᱟᱦᱟᱨ ᱫᱚᱠᱚ ᱥᱩᱥᱟᱹᱨᱟ᱾ ᱛᱚ ᱩᱱᱤ ᱜᱮ ᱱᱤᱛᱚᱜ ᱠᱷᱚᱱ ᱟᱢᱮᱢ ᱟᱹᱪᱩᱨᱮᱭᱟ, ᱞᱮᱠᱤᱱ ᱱᱚᱣᱟ ᱫᱚ ᱟᱵᱚᱣᱟᱜ ᱠᱟᱹᱢᱤ ᱠᱟᱱᱟ, ᱟᱵᱚᱣᱟᱜ ᱵᱷᱩᱞ ᱩᱱᱠᱩ ᱠᱚ ᱵᱷᱩᱜᱽᱛᱟᱹᱣᱟ ᱱᱟᱦᱟᱜ᱾ ᱱᱤᱛᱚᱜ ᱟᱵᱚ ᱡᱟᱦᱟᱸ ᱵᱚᱱ ᱜᱟᱹᱞᱛᱤᱭᱟ ᱥᱮ, ᱪᱮ ᱵᱟᱠᱷᱟᱱ ᱟᱵᱚ ᱡᱟᱦᱟᱸ ᱵᱚᱱ ᱯᱨᱚᱪᱚᱞᱚᱱᱟ, ᱟᱵᱚᱣᱟᱜ ᱢᱮᱫ ᱥᱟᱢᱟᱝ ᱨᱮ ᱡᱟᱦᱟᱸ ᱜᱟᱹᱞᱛᱤ ᱦᱩᱭᱩᱜ ᱠᱟᱱᱟ, ᱱᱚᱣᱟ ᱜᱟᱹᱞᱛᱤ ᱠᱚ ᱡᱩᱫᱤ ᱟᱵᱚ ᱵᱟᱲᱦᱟᱣᱟ ᱵᱚᱱ ᱮᱢᱟ, ᱰᱮᱯᱷᱤᱱᱮᱴᱞᱤ ᱱᱚᱣᱟᱛᱮ ᱟᱵᱚᱨᱮᱱ ᱜᱤᱫᱽᱨᱟᱹ ᱦᱤᱡᱩᱜ ᱠᱟᱱ ᱫᱤᱱ ᱜᱤᱫᱽᱨᱟᱹ ᱠᱚ ᱱᱩᱱᱟᱹᱜ ᱠᱚ ᱯᱟᱨᱮᱥᱟᱱᱚᱜᱼᱟ ᱱᱟᱦᱟᱜ, ᱱᱩᱱᱟᱹᱜ ᱠᱚ ᱯᱨᱚᱵᱞᱮᱢᱚᱜᱼᱟ, ᱟᱹᱰᱤ ᱵᱷᱚᱭᱟᱱᱚᱠ ᱥᱛᱷᱤᱛᱤ ᱨᱮᱠᱚ ᱠᱷᱟᱹᱲᱩᱜᱼᱟ᱾ ᱟᱹᱰᱤ ᱡᱚᱵᱚᱨᱡᱚᱥᱛ ᱥᱛᱷᱤᱛᱤ, ᱟᱹᱰᱤ ᱢᱩভᱢᱮᱱᱴ ᱵᱮᱱᱟᱜᱼᱟ ᱱᱚᱝᱠᱟᱱᱟᱜ, ᱚᱱᱟ ᱛᱮᱠᱚ ᱯᱷᱟᱸᱥᱟᱜᱼᱟ᱾ ᱟᱨ ᱱᱚᱣᱟ ᱨᱤᱱᱤᱡ ᱫᱳᱥᱤᱫᱟᱨ ᱫᱚ ᱮᱴᱟᱜ ᱦᱚᱲ ᱫᱚ ᱵᱟᱝ ᱦᱩᱭᱩᱜᱼᱟ, ᱚᱱᱟ ᱫᱚ ᱟᱵᱚ ᱜᱮ ᱱᱚᱣᱟ ᱨᱤᱱᱤᱡ ᱫᱳᱥᱤᱫᱟᱨ ᱫᱚᱵᱚᱱ ᱦᱩᱭᱩᱜᱼᱟ᱾ ᱮᱱᱠᱷᱟᱱ ᱟᱵᱚᱣᱟᱜ ᱱᱚᱣᱟ ᱮᱠᱴᱤᱵᱷᱤᱴᱤᱥ ᱡᱩᱫᱤ ᱟᱵᱚ ᱨᱳᱞ ᱚᱯᱷ ᱮᱠᱴᱤᱵᱷᱤᱴᱤᱥ ᱵᱟᱵᱚᱱ ᱫᱮᱠᱷᱟᱣ ᱫᱟᱲᱮᱭᱟᱜᱼᱟ ᱟᱵᱚᱣᱟᱜ ᱟᱹᱛᱩ ᱨᱮ, ᱟᱵᱚᱣᱟᱜ ᱴᱚᱞᱟ ᱨᱮ, ᱟᱵᱚ ᱚᱲᱟᱜ ᱨᱮ, ᱮᱱᱠᱷᱟᱱ ᱫᱚ ᱥᱟᱶᱛᱟ ᱥᱚᱢᱟᱡᱽ ᱫᱚ ᱵᱟᱧᱪᱟᱣ ᱟᱹᱰᱤ ᱢᱩᱥᱠᱤᱞᱟ᱾ ᱪᱮᱫᱟᱜ ᱠᱤ ᱟᱢᱟᱜ ᱚᱲᱟᱜ, ᱟᱢᱟᱜ ᱫᱩᱣᱟᱹᱨ ᱠᱷᱚᱱ ᱜᱮ ᱥᱟᱶᱛᱟ ᱥᱚᱢᱟᱡᱽ ᱫᱚ ᱛᱤᱸᱜᱩᱱ ᱠᱟᱱᱟ᱾ ᱚᱸᱰᱮ ᱠᱷᱚᱱ ᱜᱮ ᱡᱩᱫᱤ ᱟᱢᱟᱜ ᱵᱷᱟᱥᱟ ᱥᱚᱝᱥᱠᱨᱤᱛᱤ ᱡᱩᱫᱤᱢ ᱟᱫᱮᱜᱼᱟ, ᱞᱩᱯᱛᱮᱜ ᱟᱢ, ᱮᱱᱠᱷᱟᱱ ᱫᱚ ᱚᱴᱳᱢᱮᱴᱤᱠᱞᱤ ᱪᱟᱵᱟᱜᱼᱟ᱾ ᱥᱟᱹᱜᱟᱹᱭ ᱠᱚ ᱵᱟᱹᱭ ᱵᱟᱹᱭ ᱛᱮ ᱢᱟᱞᱚᱴ ᱤᱫᱤᱜ ᱠᱟᱱᱟ᱾ ᱠᱤᱪᱷᱩ ᱜᱟᱱ ᱚᱱᱠᱟ ᱜᱷᱚᱴᱱᱟ ᱠᱚ ᱜᱷᱟᱴᱟᱣ ᱤᱫᱤᱜ ᱠᱟᱱᱟ, ᱡᱟᱦᱟᱸᱛᱮ ᱟᱹᱰᱤ ᱫᱩᱠ ᱨᱮᱱᱟᱜ ᱜᱷᱚᱴᱱᱟ, ᱞᱟᱹᱞᱟᱹᱭ ᱵᱟᱝ ᱥᱟᱱᱟ ᱠᱟᱱᱟ᱾ ᱟᱵᱚᱨᱮᱱ ᱦᱚᱲ ᱠᱚ ᱚᱱᱟ ᱴᱷᱤᱠᱟᱹ ᱵᱟᱠᱚ ᱴᱷᱤᱠᱟᱹᱭᱮᱫᱼᱟ᱾ ᱠᱷᱟᱱ ᱟᱹᱰᱤ ᱢᱟᱱᱮ ᱵᱩᱨᱟ ᱥᱛᱷᱤᱛᱤ ᱨᱮ ᱢᱮᱱᱟᱜ ᱵᱚᱱᱟ, ᱠᱷᱟᱥ ᱛᱚᱨ ᱯᱚᱨ ᱥᱟᱱᱛᱟᱲ ᱡᱟᱦᱟᱸ ᱡᱚᱱᱡᱟᱛᱤ ᱢᱮᱱᱟᱜ ᱠᱚᱣᱟ ᱵᱷᱟᱨᱚᱛ ᱫᱤᱥᱚᱢ ᱨᱮᱱ, ᱱᱩᱠᱩᱣᱟᱜ ᱮᱭᱥᱮ ᱢᱟ ᱫᱮᱥ ᱡᱟᱹᱱᱤ ᱵᱷᱮᱥ ᱵᱚᱱ ᱢᱮᱱ ᱜᱮᱭᱟ, ᱨᱟᱡᱟ ᱡᱟᱹᱱᱤ ᱯᱨᱚᱡᱟ, ᱟᱞᱟᱜᱽ ᱟᱞᱟᱜᱽ ᱡᱟᱭᱜᱟ ᱨᱮ ᱟᱞᱟᱜᱽ ᱟᱞᱟᱜᱽ, ᱢᱟᱱᱮ ᱦᱟᱨᱮᱠ 100 ᱠᱤᱞᱳᱢᱤᱴᱟᱨ ᱨᱮ ᱟᱞᱟᱜᱽ ᱟᱞᱟᱜᱽ ᱥᱴᱮᱴᱟᱥ ᱛᱟᱵᱚ ᱟᱵᱚᱣᱟᱜ ᱢᱮᱱᱟᱜᱼᱟ, ᱟᱞᱟᱜᱽ ᱟᱞᱟᱜᱽ ᱥᱴᱮᱴᱟᱥ ᱵᱚᱱ ᱢᱮᱱᱴᱮᱱᱟ᱾ ᱯᱷᱤᱨ ᱵᱷᱤ ᱠᱟᱞᱪᱟᱨ ᱛᱮ ᱟᱵᱚ ᱢᱤᱫ ᱜᱮ, ᱡᱩᱫᱟᱹ ᱡᱩᱫᱟᱹ ᱫᱤᱥᱚᱢ ᱨᱮᱦᱚᱸ, ᱡᱩᱫᱟᱹ ᱡᱩᱫᱟᱹ ᱡᱟᱭᱜᱟ ᱨᱮᱦᱚᱸ ᱢᱤᱫ ᱜᱮ ᱛᱟᱵᱚᱱ ᱟᱵᱚᱣᱟᱜ ᱨᱚᱲ ᱞᱟᱸᱫᱟ ᱠᱟᱞᱪᱟᱨ, ᱪᱮ ᱟᱵᱚᱣᱟᱜ ᱥᱚᱝᱥᱠᱨᱤᱛᱤ ᱥᱚᱵᱷᱭᱚᱛᱟ ᱡᱟᱦᱟᱸ ᱢᱮᱱᱟᱜᱼᱟ, ᱮᱱᱮᱡ ᱥᱮᱨᱮᱧ ᱠᱚ ᱢᱮᱱᱟᱜᱼᱟ, ᱢᱚᱴᱟᱢᱩᱴᱤ ᱱᱚᱣᱟ ᱠᱚᱫᱚ ᱢᱤᱫ ᱜᱮᱭᱟ᱾ ᱫᱚᱝ ᱞᱟᱜᱽᱲᱮ ᱡᱟᱦᱟᱸ ᱜᱮ ᱟᱵᱚ ᱵᱚᱱ ᱮᱱᱮᱡ ᱠᱟᱱᱟ, ᱪᱮ ᱟᱵᱚ ᱵᱚᱱ ᱥᱮᱨᱮᱧᱮᱜᱼᱟ ᱵᱚᱱ, ᱨᱟᱹᱥᱠᱟᱹᱭᱮᱜᱼᱟ ᱵᱚᱱ, ᱢᱚᱴᱟᱢᱩᱴᱤ ᱠᱟᱛᱷᱟ ᱞᱮᱠᱟᱛᱮ ᱡᱟᱦᱟᱸ ᱠᱚ ᱜᱟᱵᱟᱱ ᱫᱚᱦᱚ ᱟᱠᱟᱫ ᱦᱟᱲᱟᱢ ᱦᱟᱯᱲᱟᱢ ᱠᱚ, ᱱᱚᱣᱟ ᱠᱚᱫᱚ ᱱᱟᱯᱟᱭ ᱜᱮᱭᱟ᱾ ᱞᱮᱠᱤᱱ ᱱᱚᱣᱟ ᱵᱟᱧᱪᱟᱣ ᱦᱩᱭᱩᱜᱼᱟ᱾ ᱵᱟᱧᱪᱟᱣ ᱢᱚᱛᱞᱚᱵ ᱵᱷᱟᱜᱤᱫᱟᱨᱤᱛᱟ ᱫᱚᱦᱚ ᱦᱩᱭᱩᱜᱼᱟ᱾ ᱱᱤᱛᱚᱜ ᱡᱟᱦᱟᱸ ᱵᱚᱠᱥ ᱥᱟᱣᱩᱱᱰ ᱥᱤᱥᱴᱮᱢ ᱠᱚᱵᱚᱱ ᱵᱟᱲᱦᱟᱣᱟ ᱵᱚᱱ ᱮᱢᱮᱜᱼᱟ, ᱱᱚᱣᱟ ᱠᱚ ᱟᱵᱚᱣᱟᱜ ᱛᱩᱢᱫᱟᱜ ᱴᱟᱢᱟᱠ ᱵᱟᱡᱽ ᱵᱟᱡᱽᱱᱟ ᱡᱟᱦᱟᱸ ᱠᱚ ᱢᱮᱱᱟᱜ, ᱵᱟᱠᱷᱟᱱ ᱚᱱᱟ ᱥᱮᱨᱮᱧ ᱞᱮᱠᱟ ᱢᱮᱱᱟᱠᱚ, "ᱥᱟᱛᱮ ᱨᱮᱜᱮ ᱛᱤᱨᱭᱳ, ᱥᱟᱛᱮ ᱨᱮᱜᱮ ᱵᱟᱱᱟᱢ, ᱥᱟᱛᱮ ᱨᱮᱜᱮ ᱛᱟᱦᱮᱸᱭᱮᱱᱟ", ᱚᱱᱠᱟ ᱫᱚ ᱟᱞᱚ ᱦᱩᱭᱩᱜ ᱢᱟ᱾ ᱥᱟᱛᱮ ᱨᱮᱜᱮ ᱪᱮ ᱵᱟᱠᱷᱟᱱ ᱚᱱᱟ ᱛᱩᱢᱫᱟᱜ ᱠᱚᱦᱚᱸ ᱴᱟᱺᱜᱤ ᱨᱮᱜᱮ ᱟᱠᱟ ᱨᱮᱜᱮ ᱛᱟᱦᱮᱸᱭᱮᱱᱟ, ᱟᱠᱟ ᱨᱮᱜᱮ ᱛᱩᱢᱫᱟᱜ ᱴᱟᱢᱟᱠ ᱦᱚᱸ ᱛᱟᱦᱮᱱᱟ, ᱪᱚᱲᱪᱩᱲᱤ ᱵᱟᱡᱽ ᱵᱟᱡᱽᱱᱟ ᱦᱚᱸ ᱛᱟᱦᱮᱱᱟ, ᱟᱠᱟ ᱨᱮᱜᱮ ᱛᱟᱦᱮᱱᱟ᱾ ᱟᱨ ᱫᱮᱥ ᱨᱤᱱ ᱫᱤᱥᱚᱢ ᱨᱤᱱ ᱦᱚᱲ ᱰᱩᱵᱩᱝ ᱰᱩᱵᱩᱝ ᱮᱱᱮᱡ ᱥᱮᱨᱮᱧ ᱠᱚ ᱪᱷᱩᱴᱟᱹᱣ ᱮᱱᱟ᱾ ᱰᱩᱵᱩᱝ ᱰᱩᱵᱩᱝ ᱫᱚᱵᱚᱱ ᱮᱱᱮᱡᱼᱟ, ᱞᱮᱠᱤᱱ ᱟᱵᱚᱣᱟᱜ ᱛᱩᱢᱫᱟᱜ ᱴᱟᱢᱟᱠ ᱛᱮ᱾ ᱱᱚᱣᱟ ᱜᱮ ᱢᱚᱠᱟ ᱠᱟᱱᱟ, ᱪᱮᱫᱟᱜ ᱠᱤ 5 ᱥᱟᱞᱟᱜ ᱨᱟᱹᱥᱠᱟᱹ, ᱠᱚᱥᱴᱚ ᱫᱚ ᱟᱞᱚ ᱨᱟᱹᱥᱠᱟᱹ ᱢᱟ᱾ ᱨᱟᱹᱥᱠᱟᱹ ᱫᱚ ᱨᱟᱹᱥᱠᱟᱹ ᱠᱟᱱᱟ, ᱯᱩᱨᱟᱹ ᱨᱟᱹᱥᱠᱟᱹᱭ ᱯᱮ ᱛᱟᱵᱚᱱ, ᱮᱱᱮᱡ ᱯᱮ, ᱥᱮᱨᱮᱧ ᱯᱮ, ᱟᱹᱰᱤ ᱱᱟᱯᱟᱭ ᱛᱮ, ᱛᱩᱢᱫᱟᱜ ᱴᱟᱢᱟᱠ ᱛᱮ, ᱵᱟᱡᱽ ᱵᱟᱡᱽᱱᱟ ᱛᱮ ᱮᱱᱮᱡ ᱯᱮ᱾ ᱚᱱᱟ ᱰᱤᱡᱮ ᱵᱚᱠᱥ ᱛᱮ ᱮᱱᱮᱡ ᱠᱟᱛᱮᱫ ᱫᱷᱚᱱᱤ ᱯᱨᱚᱫᱩᱥᱚᱱ, ᱯᱚᱞᱩᱥᱚᱱ, ᱯᱩᱨᱟᱹ ᱯᱚᱞᱩᱥᱚᱱᱚᱜ ᱠᱟᱱᱟ᱾ ᱤᱥᱠᱮ ᱵᱟᱫ ᱵᱟᱭᱩ ᱯᱨᱚᱫᱩᱥᱚᱱ, ᱠᱟᱪᱲᱟ, ᱩᱱᱟᱹᱜ ᱦᱚᱲ ᱠᱚ ᱮᱱᱮᱡᱼᱟ ᱡᱟᱹᱜᱩᱢ ᱡᱟᱹᱜᱩᱢ, ᱚᱱᱟ ᱨᱮᱱᱟᱜ ᱡᱟᱦᱟᱸ ᱥᱟᱭᱤᱰ ᱤᱯᱷᱮᱠᱴ ᱦᱤᱡᱩᱜ ᱠᱟᱱᱟ, ᱱᱚᱣᱟ ᱟᱹᱰᱤ ᱜᱟᱱ ᱡᱤᱱᱤᱥ ᱛᱮ ᱟᱵᱚ ᱵᱚᱱ ᱯᱨᱚᱵᱷᱟᱵᱤᱛᱚᱜᱼᱟ᱾ ᱵᱩᱰᱷᱤ ᱠᱚ, ᱦᱟᱲᱟᱢ ᱠᱚ ᱱᱚᱣᱟ ᱛᱮ ᱵᱟᱠᱚ ᱨᱟᱹᱥᱠᱟᱹ ᱫᱟᱲᱮᱭᱟᱜ ᱠᱟᱱᱟ, ᱱᱩᱠᱩ ᱠᱚ ᱤᱫᱤ ᱠᱟᱛᱮ᱾ ᱛᱚ ᱛᱮᱦᱮᱧᱟᱜ ᱵᱷᱤᱰᱤᱭᱳ ᱫᱚ ᱱᱚᱣᱟ ᱜᱮ ᱠᱟᱱᱟ ᱠᱤ ᱥᱟᱶᱛᱟ ᱥᱚᱢᱟᱡᱽ ᱞᱟᱦᱟ ᱞᱟᱹᱜᱤᱫ ᱛᱮ, ᱵᱟᱧᱪᱟᱣ ᱞᱟᱹᱜᱤᱫ ᱛᱮ ᱮᱱᱮᱡ ᱥᱮᱨᱮᱧ ᱠᱚ ᱵᱟᱧᱪᱟᱣ ᱫᱚᱦᱚ ᱞᱟᱹᱠᱛᱤᱜ ᱠᱟᱱᱟ, ᱠᱟᱞᱪᱟᱨᱟᱞ ᱯᱨᱳᱜᱨᱟᱢ ᱠᱚ ᱵᱟᱧᱪᱟᱣ ᱞᱟᱹᱠᱛᱤᱜ ᱠᱟᱱᱟ᱾ ᱟᱨ ᱱᱚᱣᱟ ᱠᱚ ᱡᱩᱫᱤ ᱟᱵᱚ ᱵᱚᱱ ᱵᱟᱧᱪᱟᱣᱟ, ᱮᱱᱠᱷᱟᱱ ᱟᱹᱰᱤ ᱱᱟᱯᱟᱭ ᱦᱩᱭᱩᱜᱼᱟ᱾ ᱟᱨ ᱢᱟ ᱛᱚᱵᱮ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱠᱮᱪᱮᱫᱟ᱾ ᱟᱹᱰᱤ ᱟᱹᱰᱤ ᱥᱟᱨᱦᱟᱣ ᱥᱟᱱᱟᱢ ᱠᱚ᱾ ᱱᱤᱭᱟᱹ ᱠᱚ ᱢᱮᱱ ᱠᱟᱛᱮ ᱜᱮ ᱥᱟᱹᱜᱩᱱ ᱡᱚᱦᱟᱨ ᱥᱟᱱᱟᱢ ᱠᱚ᱾ ᱟᱹᱰᱤ ᱟᱹᱰᱤ ᱥᱟᱨᱦᱟᱣ᱾ ᱟᱨ ᱱᱟᱦᱟᱜ ᱤᱭᱟᱹ ᱪᱟᱞᱟᱜ ᱞᱟᱹᱜᱤᱫ ᱥᱮ ᱵᱟᱡᱟᱨ ᱥᱮᱫ?